ᱡᱚᱦᱟᱨ ᱜᱮ᱾ ᱱᱚᱣᱟ ᱡᱟᱦᱟᱸ ᱡᱟᱭᱜᱟ ᱵᱚᱱ ᱧᱮᱞ ᱧᱟᱢ ᱫᱟᱵᱚᱱ, ᱱᱚᱣᱟ ᱫᱚ ᱦᱩᱭᱩᱜ ᱠᱟᱱᱟ ᱚᱲᱜᱚᱸᱫᱟ᱾ ᱯᱟᱹᱦᱤᱞ ᱦᱟᱯᱲᱟᱢ ᱠᱚᱠᱚ ᱞᱟᱹᱭᱟᱠᱚ ᱵᱟᱝᱢᱟ ᱥᱤᱞᱫᱟᱹ ᱯᱟᱛᱟ ᱮᱛᱚᱦᱚᱵ ᱫᱚ ᱱᱚᱣᱟ ᱚᱲᱜᱚᱸᱫᱟ ᱠᱷᱚᱱ ᱜᱮ᱾ ᱚᱲᱜᱚᱸᱫᱟ ᱨᱮ ᱱᱚᱰᱮ ᱵᱚᱸᱜᱟ ᱵᱩᱨᱩ ᱠᱚ ᱦᱩᱭᱩᱜᱼᱟ, ᱚᱱᱟ ᱡᱟᱭᱜᱟ ᱜᱮ ᱱᱚᱣᱟ ᱠᱟᱱᱟ᱾ ᱱᱚᱜᱼᱚᱭ ᱱᱚᱰᱮ ᱢᱤᱫᱴᱮᱡ ᱥᱟᱬ ᱵᱚᱱ ᱧᱮᱞ ᱧᱟᱢᱮ ᱠᱟᱱᱟ, ᱱᱚᱰᱮ ᱜᱮᱠᱚ ᱵᱚᱸᱜᱟ ᱵᱩᱨᱩᱜ ᱟᱠᱚ᱾ ᱟᱫᱚ ᱱᱩᱭ ᱡᱟᱦᱟᱸ ᱥᱟᱬ ᱵᱚᱱ ᱧᱮᱞ ᱧᱟᱢᱮ ᱠᱟᱱᱟ, ᱱᱩᱭ ᱥᱟᱬ ᱛᱟᱭᱚᱢ ᱨᱮᱦᱚᱸ ᱟᱹᱰᱤ ᱩᱛᱟᱹᱨ ᱠᱟᱹᱦᱱᱤ ᱠᱚ ᱢᱮᱱᱟᱜᱼᱟ᱾ ᱢᱮᱱᱠᱷᱟᱱ ᱱᱚᱣᱟ ᱠᱟᱹᱦᱱᱤ ᱠᱚᱫᱚ ᱚᱸᱰᱮ ᱨᱮᱱ ᱡᱟᱦᱟᱸᱭ ᱚᱱᱠᱟᱱ ᱠᱚ ᱦᱚᱲ ᱠᱚᱵᱚᱱ ᱧᱟᱢ ᱠᱚᱣᱟ, ᱩᱱᱠᱩ ᱠᱚᱴᱷᱮᱱ ᱜᱮᱵᱚᱱ ᱵᱟᱲᱟᱭᱟᱵᱚᱱ᱾ ᱢᱮᱱᱠᱷᱟᱱ ᱱᱚᱰᱮ ᱦᱮᱡ ᱥᱮᱴᱮᱨ ᱦᱩᱭᱱᱟ, ᱦᱮᱡ ᱥᱮᱴᱮᱨ ᱠᱟᱛᱮ ᱧᱮᱞ ᱦᱩᱭᱱᱟ ᱱᱚᱣᱟ ᱚᱲᱜᱚᱸᱫᱟ ᱡᱟᱭᱜᱟ᱾ ᱟᱨ ᱚᱲᱜᱚᱸᱫᱟ ᱨᱮ ᱡᱟᱦᱟᱸ ᱫᱚ ᱯᱟᱹᱦᱤᱞ ᱦᱟᱯᱲᱟᱢ ᱠᱚᱴᱷᱮᱱ ᱵᱟᱲᱟᱭ ᱧᱟᱢ ᱟᱠᱟᱱᱟ ᱡᱮ ᱱᱚᱰᱮ ᱜᱮ ᱯᱳᱭᱞᱳ ᱫᱚ ᱵᱚᱸᱜᱟ ᱵᱩᱨᱩ ᱮᱦᱚᱵ ᱛᱟᱦᱮᱸ ᱠᱟᱱᱟ᱾ ᱟᱨ ᱱᱚᱰᱮᱱᱟᱜ ᱡᱟᱦᱟᱸ ᱱᱚᱣᱟ ᱚᱲᱜᱚᱸᱫᱟ ᱵᱚᱸᱜᱟ ᱵᱩᱨᱩ, ᱱᱚᱰᱮ ᱠᱷᱚᱡ ᱜᱮ ᱯᱟᱛᱟ ᱫᱚ ᱮᱦᱚᱵ ᱞᱮᱱ ᱛᱟᱵᱚᱱᱟ᱾ ᱟᱫᱚ ᱯᱟᱛᱟ ᱮᱛᱚᱦᱚᱵ ᱨᱮᱭᱟᱜ ᱠᱟᱹᱦᱱᱤ ᱫᱚ ᱡᱩᱫᱟᱹ ᱵᱟᱪᱷᱟ ᱧᱚᱜ ᱜᱮ ᱨᱮᱦᱚᱸ, ᱢᱮᱱᱠᱷᱟᱱ ᱱᱚᱰᱮ ᱜᱮ ᱚᱲᱜᱚᱸᱫᱟ ᱨᱮᱜᱮ ᱮᱛᱚᱦᱚᱵ ᱫᱚ᱾ ᱚᱱᱟ ᱦᱚᱛᱮᱡ ᱛᱮ ᱟᱹᱰᱤ ᱯᱟᱹᱦᱤᱞ ᱦᱟᱯᱲᱟᱢ ᱠᱚ ᱥᱮ ᱡᱟᱦᱟᱸᱭ ᱠᱚᱫᱚ ᱠᱚ ᱵᱟᱲᱟᱭᱟᱠᱚ, ᱩᱱᱠᱩ ᱫᱚᱠᱚ ᱵᱟᱲᱟᱭ ᱜᱮᱭᱟ ᱡᱮ ᱱᱚᱣᱟ ᱫᱚ ᱥᱤᱞᱫᱟᱹ ᱯᱟᱴᱟᱵᱤᱸᱫᱟᱹ ᱯᱟᱛᱟ ᱵᱟᱝ ᱞᱟᱹᱭ ᱠᱟᱛᱮ ᱚᱲᱜᱚᱸᱫᱟ ᱯᱟᱛᱟ ᱦᱚᱸᱠᱚ ᱢᱮᱛᱟᱜᱼᱟ᱾ ᱵᱤᱥᱮᱥ ᱠᱚᱨᱮ ᱡᱩᱫᱤ ᱵᱚᱱ ᱞᱟᱹᱭᱟᱵᱚᱱ ᱱᱚᱣᱟ ᱵᱟᱸᱠᱩᱲᱟ, ᱯᱩᱨᱩᱞᱤᱭᱟᱹ, ᱱᱚᱣᱟ ᱫᱷᱟᱨᱮ ᱡᱷᱟᱲᱜᱨᱟᱢ, ᱱᱚᱣᱟ ᱴᱚᱴᱷᱟ ᱠᱚᱨᱮᱱ ᱦᱚᱲ ᱫᱚ ᱱᱚᱣᱟ ᱫᱚ ᱚᱲᱜᱚᱸᱫᱟ ᱯᱟᱛᱟ ᱢᱮᱱᱛᱮ ᱜᱮᱠᱚ ᱢᱮᱛᱟᱜᱼᱟ᱾ ᱚᱲᱜᱚᱸᱫᱟ ᱠᱷᱚᱱ ᱮᱛᱚᱦᱚᱵ ᱞᱮᱱ ᱠᱷᱟᱹᱛᱤᱨ ᱛᱮᱜᱮ ᱱᱚᱣᱟ ᱯᱟᱛᱟ ᱫᱚ ᱚᱲᱜᱚᱸᱫᱟ ᱯᱟᱛᱟ ᱠᱚ ᱢᱮᱛᱟᱜᱼᱟ᱾ ᱱᱤᱛᱚᱜ ᱫᱚ ᱯᱟᱛᱟ ᱡᱮᱦᱮᱛᱩ ᱱᱚᱣᱟ ᱟᱹᱛᱩ ᱵᱷᱤᱛᱤᱨ ᱨᱮᱫᱚ ᱥᱚᱢᱵᱷᱚᱵ ᱵᱟᱝ ᱠᱟᱱᱟ, ᱚᱱᱟ ᱠᱷᱟᱹᱛᱤᱨ ᱛᱮᱜᱮ ᱱᱚᱣᱟ ᱯᱟᱛᱟ ᱫᱚ ᱦᱟᱱᱛᱮ ᱨᱮ ᱪᱟᱞᱟᱣ ᱟᱠᱟᱱ ᱛᱟᱵᱚᱱᱟ, ᱦᱟᱱᱮ ᱨᱳᱰ ᱥᱟᱭᱤᱰ ᱨᱮ ᱡᱟᱦᱟᱸ ᱵᱚᱱ ᱧᱮᱞ ᱠᱮᱫᱟ ᱵᱚᱱ ᱞᱟᱦᱟ ᱛᱮ ᱵᱷᱤᱰᱤᱭᱳ ᱨᱮ, ᱚᱸᱰᱮ᱾ ᱦᱳᱭ, ᱟᱹᱰᱤ ᱨᱟᱹᱥᱠᱟᱹ ᱜᱮ ᱡᱟᱦᱟᱸ ᱞᱮᱠᱟ ᱯᱟᱛᱟ ᱥᱮᱨᱮᱧ ᱠᱚᱵᱚᱱ ᱟᱸᱡᱚᱢ ᱮᱫᱟ ᱵᱚᱱ, ᱚᱱᱠᱟᱜᱮ ᱱᱚᱣᱟ ᱚᱲᱜᱚᱸᱫᱟ ᱟᱹᱛᱩ ᱨᱮ ᱡᱟᱦᱟᱸ ᱵᱚᱸᱜᱟ ᱵᱩᱨᱩ ᱦᱩᱭᱩᱜᱼᱟ, ᱚᱱᱟ ᱵᱚᱸᱜᱟ ᱵᱩᱨᱩ ᱡᱟᱭᱜᱟ ᱠᱚᱫᱚ ᱵᱚᱱ ᱧᱮᱞ ᱠᱮᱫᱟ ᱵᱚᱱ ᱱᱟᱥᱮᱱᱟᱜ᱾ ᱱᱤᱛᱚᱜ ᱫᱚ ᱱᱚᱣᱟ ᱚᱲᱜᱚᱸᱫᱟ ᱟᱹᱛᱩ ᱠᱷᱚᱱᱟᱜ ᱵᱚᱱ ᱩᱰᱩᱠᱚᱜ ᱠᱟᱱᱟ ᱵᱚᱱ᱾ ᱩᱰᱩᱠ ᱠᱟᱛᱮ ᱵᱚᱱ ᱪᱟᱞᱟᱜ ᱟᱵᱚᱱ ᱢᱤᱫ ᱜᱟᱹᱠᱷᱩᱲᱤᱭᱟᱹ ᱴᱷᱮᱱ, ᱟᱨ ᱚᱸᱰᱮ ᱵᱚᱱ ᱜᱟᱞᱢᱟᱨᱟᱜ ᱟᱵᱚᱱ, ᱩᱱᱤ ᱜᱟᱹᱠᱷᱩᱲᱤᱭᱟᱹ ᱴᱷᱮᱱ ᱠᱷᱚᱱᱟᱜ ᱵᱚᱱ ᱟᱸᱡᱚᱢ ᱟᱵᱚᱱ ᱢᱟᱱᱚᱛᱟᱱ ᱪᱮᱫ ᱮ ᱞᱟᱹᱭᱮᱫ ᱛᱟᱵᱚᱱᱟᱭ ᱡᱮ ᱱᱚᱣᱟ ᱚᱲᱜᱚᱸᱫᱟ ᱵᱟᱠᱷᱨᱟ ᱛᱮ, ᱚᱱᱟ ᱠᱚ ᱠᱟᱛᱷᱟ᱾ ᱟᱨ ᱡᱟᱦᱟᱸ ᱞᱮᱠᱟ ᱠᱤᱪᱷᱩᱴᱟ ᱵᱟᱲᱟᱭ ᱧᱟᱢ ᱟᱠᱟᱱᱟ ᱡᱮ ᱵᱟᱝᱢᱟ ᱱᱚᱣᱟ ᱚᱲᱜᱚᱸᱫᱟ ᱨᱮ ᱡᱟᱦᱟᱸ ᱯᱟᱛᱟ ᱦᱩᱭᱩᱜᱼᱟ, ᱱᱚᱣᱟ ᱯᱟᱛᱟ ᱨᱮᱭᱟᱜ ᱠᱤᱪᱷᱩᱴᱟ ᱚᱝᱥᱚ ᱠᱟᱢᱟᱨᱵᱟᱱᱫᱤ ᱟᱹᱛᱩ, ᱡᱟᱦᱟᱸ ᱫᱚ ᱦᱟᱸᱜ ᱟᱵᱚ ᱥᱟᱹᱫᱷᱩ ᱨᱟᱢᱪᱟᱸᱫᱽ ᱢᱩᱨᱢᱩ, ᱡᱟᱦᱟᱸᱭ ᱫᱚ ᱟᱵᱚ ᱠᱚᱵᱤ ᱜᱩᱨᱩ ᱵᱚᱱ ᱢᱮᱛᱟᱭ ᱠᱟᱱᱟ, ᱩᱱᱤᱭᱟᱜ ᱡᱚᱱᱚᱢ ᱵᱷᱤᱴᱟᱹ ᱠᱟᱱ ᱛᱟᱭᱟ᱾ ᱚᱸᱰᱮᱱᱟᱜ ᱢᱤᱫᱴᱮᱡ ᱟᱹᱰᱤ ᱢᱟᱨᱟᱝ ᱜᱩᱨᱩᱛᱛᱚᱯᱩᱨᱱᱚ ᱵᱷᱩᱢᱤᱠᱟ ᱢᱮᱱᱟᱜᱼᱟ᱾ ᱛᱚ ᱚᱱᱟ ᱟᱹᱛᱩ ᱨᱮᱱ ᱜᱮ ᱢᱤᱫ ᱢᱟᱱᱚᱛᱟᱱ ᱯᱩᱨᱱᱚ ᱪᱚᱱᱫᱨᱚ ᱥᱚᱨᱮᱱ, ᱩᱱᱤᱭᱟᱜ ᱢᱚᱪᱟ ᱛᱮᱜᱮ ᱵᱚᱱ ᱟᱸᱡᱚᱢᱟᱵᱚᱱ ᱱᱚᱸᱰᱮᱱᱟᱜ ᱵᱟᱠᱷᱨᱟ ᱛᱮ ᱱᱟᱥᱮᱱᱟᱜ ᱠᱤᱪᱷᱩ ᱜᱟᱞᱢᱟᱨᱟᱣ ᱠᱟᱛᱷᱟ ᱠᱚ᱾ ᱱᱚᱰᱮ ᱡᱚᱠᱷᱚᱱ ᱯᱟᱴᱟᱵᱤᱸᱫᱟᱹ ᱥᱤᱞᱫᱟᱹ ᱡᱷᱟᱲᱜᱨᱟᱢ ᱨᱮ ᱦᱮᱡ ᱦᱩᱭᱱᱟ, ᱟᱫᱚ ᱢᱮᱞᱟ ᱴᱟᱺᱰᱤ ᱠᱚᱢᱟ ᱜᱚᱴᱟ ᱫᱟᱬᱟ ᱦᱩᱭᱟ᱾ ᱟᱫᱚ ᱱᱚᱣᱟ ᱡᱟᱭᱜᱟ ᱫᱟᱬᱟ ᱠᱟᱛᱮ ᱚᱱᱟ ᱥᱩᱨ ᱯᱟᱥᱮ ᱨᱮᱜᱮ ᱢᱤᱫᱴᱮᱱ ᱟᱛᱳ ᱨᱮ ᱟᱵᱚᱨᱮᱱ ᱢᱟᱱᱮ ᱜᱩᱱᱢᱟᱱ ᱦᱚᱲ ᱢᱮᱱᱟᱭᱟ, ᱢᱟᱱᱚᱛᱟᱱ ᱯᱩᱨᱱᱚ ᱪᱚᱱᱫᱨᱚ ᱥᱚᱨᱮᱱ᱾ ᱟᱫᱚ ᱩᱱᱤ ᱴᱷᱮᱱ ᱵᱚᱱ ᱠᱩᱞᱤᱭᱮᱭᱟ, ᱱᱚᱣᱟ ᱨᱮᱱᱟᱜ ᱱᱟᱜᱟᱢ ᱪᱮᱫ ᱠᱟᱱᱟ? ᱯᱟᱴᱟᱵᱤᱸᱫᱟᱹ ᱫᱚ ᱪᱮᱫ ᱞᱮᱠᱟ ᱮᱦᱚᱵ ᱮᱱᱟ ᱟᱨ ᱪᱮᱠᱟ ᱛᱤᱱ ᱡᱚᱠᱷᱚᱡ ᱢᱮᱞᱟ ᱦᱩᱭᱩᱜ ᱠᱟᱱᱟ? ᱦᱳᱭ, ᱯᱟᱴᱟᱵᱤᱸᱫᱟᱹ ᱛᱮᱫᱚ ᱡᱷᱚᱛᱚ ᱦᱚᱲ ᱜᱮᱵᱚᱱ ᱟᱸᱡᱚᱢ ᱛᱤᱭᱳᱜ ᱟᱠᱟᱫ ᱜᱮᱭᱟ, ᱟᱨ ᱯᱟᱴᱟᱵᱤᱸᱫᱟᱹ ᱜᱮ ᱧᱩᱛᱩᱢ ᱫᱚ᱾ ᱠᱤᱱᱛᱩ ᱯᱟᱴᱟᱵᱤᱸᱫᱟᱹ ᱫᱚ ᱱᱚᱣᱟ ᱫᱚ ᱵᱚᱸᱜᱟ ᱛᱷᱟᱱ ᱥᱤᱠᱲᱤᱡ ᱛᱮ ᱦᱩᱭ ᱟᱠᱟᱱᱟ᱾ ᱴᱷᱤᱠ ᱠᱟᱱᱟ, ᱠᱟᱨᱚᱱ ᱱᱚᱣᱟ ᱫᱚ ᱡᱟᱦᱟᱸ ᱯᱟᱴᱟᱵᱤᱸᱫᱟᱹ ᱢᱮᱞᱟ ᱦᱩᱭᱩᱜᱼᱟ, ᱯᱟᱴᱟᱵᱤᱸᱫᱟᱹ ᱫᱚ ᱱᱚᱣᱟ ᱫᱚ ᱦᱩᱭᱩᱜ ᱠᱟᱱ ᱜᱮᱭᱟ, ᱠᱤᱱᱛᱩ ᱱᱚᱰᱮ ᱫᱚ ᱨᱟᱡᱽ ᱯᱟᱴᱟ ᱫᱚ ᱵᱟᱹᱱᱩᱜᱼᱟ᱾ ᱮᱠᱟᱞ᱾ ᱟᱪᱪᱷᱟ᱾ ᱨᱟᱡᱽ ᱯᱟᱴᱟ ᱫᱚ ᱵᱟᱹᱱᱩᱜᱼᱟ ᱥᱤᱞᱫᱟᱹ ᱦᱟᱜ᱾ ᱚᱱᱟ ᱯᱟᱴᱟᱵᱤᱸᱫᱟᱹ ᱫᱚ ᱨᱟᱡᱽ ᱠᱚᱠᱚ ᱠᱚᱨᱟᱣᱟ, ᱠᱤᱱᱛᱩ ᱯᱟᱴᱟ ᱢᱮᱱᱟᱜᱼᱟ ᱦᱩᱭᱩᱜ ᱠᱟᱱᱟ ᱟᱵᱚ ᱦᱚᱲᱟᱜ᱾ ᱮᱠᱟᱞ᱾ ᱟᱪᱪᱷᱟ᱾ ᱪᱮᱫᱟᱜ ᱵᱟᱝᱢᱟ ᱱᱚᱣᱟ ᱥᱤᱞᱫᱟᱹ ᱨᱟᱡᱽ ᱫᱚ ᱢᱤᱫᱴᱟᱝ ᱵᱚᱱ ᱩᱭᱦᱟᱹᱨ ᱛᱤᱭᱳᱜ ᱮᱭᱟ, ᱥᱟᱨᱦᱟᱣ ᱵᱚᱱ ᱮᱢᱟᱭᱟ, ᱛᱮᱦᱮᱧ ᱤᱧ ᱨᱚᱲ ᱠᱮᱫᱟ ᱚᱱᱟᱨᱮ, ᱡᱮ ᱱᱩᱠᱩ ᱯᱟᱦᱟᱱ ᱠᱚ ᱞᱟᱹᱜᱤᱫ ᱛᱮ ᱦᱩᱭᱩᱜ ᱠᱟᱱᱟ ᱟᱹᱰᱤ ᱩᱛᱟᱹᱨ ᱦᱟᱥᱟ ᱠᱚᱭ ᱚᱞ ᱦᱚᱴᱚ ᱠᱟᱫᱟ᱾ ᱠᱤᱱᱛᱩ ᱱᱩᱭ ᱵᱚᱸᱜᱟ ᱥᱟᱯᱲᱟᱣ ᱞᱟᱹᱜᱤᱫ ᱛᱮᱫᱚ ᱠᱟᱢᱟᱨ ᱵᱟᱸᱫᱤ ᱫᱚ ᱛᱟᱦᱮᱱ ᱦᱤᱡᱩᱜ ᱜᱮ ᱦᱩᱭᱩᱜ ᱛᱟᱭᱟ᱾ ᱟᱪᱪᱷᱟ᱾ ᱪᱮᱫᱟᱜ ᱵᱟᱝᱢᱟ ᱦᱩᱭᱩᱜ ᱠᱟᱱᱟ, ᱱᱚᱜᱼᱚᱭ ᱡᱮ ᱥᱟᱨᱫᱷᱩᱢ ᱠᱟᱱ ᱛᱟᱵᱚᱱᱟ, ᱟᱵᱚ ᱡᱮ ᱪᱟᱢᱯᱟ ᱠᱷᱚᱱ ᱪᱷᱩᱰᱟᱹ ᱠᱟᱛᱮ ᱟᱵᱚ ᱦᱩᱭᱩᱜ ᱠᱟᱱᱟ ᱡᱚᱱᱟᱡᱚ ᱥᱩᱨᱯᱩᱨ ᱥᱮᱫ ᱛᱮ ᱥᱟᱹᱥ ᱥᱤᱠᱟᱹᱨ ᱛᱩᱝ ᱢᱟᱱ ᱵᱟᱨᱦᱟ ᱵᱚᱱ ᱪᱟᱞᱟᱣᱟ᱾ ᱱᱤᱛᱚᱜ ᱫᱚ ᱦᱩᱭᱩᱜ ᱠᱟᱱᱟ ᱜᱚᱴᱟ ᱫᱷᱟᱹᱨᱛᱤ ᱵᱚᱱ ᱯᱮᱨᱮᱡ ᱠᱮᱫᱟ ᱵᱚᱱ ᱦᱩᱭᱩᱜ ᱠᱟᱱᱟ᱾ ᱟᱥᱟᱢ ᱢᱟᱛᱚᱢ ᱥᱮᱴᱮᱨ ᱟᱠᱟᱫ ᱜᱮ, ᱟᱥᱟᱢ ᱡᱟᱭᱜᱟ ᱵᱟᱹᱱᱩᱜᱼᱟ᱾ ᱱᱚᱛᱮ ᱠᱚ ᱪᱟᱞᱟᱜ ᱠᱟᱱ ᱛᱟᱵᱚᱱᱟ᱾ ᱱᱚᱜᱼᱚ ᱱᱚᱣᱟ ᱥᱟᱹᱛ ᱫᱤᱥᱚᱢ ᱫᱚ ᱥᱤᱞᱫᱟᱹ ᱢᱩᱞᱩᱠ ᱠᱚ ᱢᱮᱱ ᱜᱮᱭᱟ, ᱥᱟᱛᱵᱷᱩᱢ᱾ ᱱᱚᱰᱮ ᱟᱵᱚ ᱠᱚ ᱥᱮᱴᱮᱨᱮᱱ ᱛᱟᱵᱚᱱᱟ᱾ ᱥᱮᱴᱮᱨ ᱠᱟᱛᱮ ᱱᱚᱰᱮ ᱦᱩᱭᱩᱜ ᱠᱟᱱᱟ, ᱱᱚᱰᱮ ᱡᱮ ᱦᱩᱭᱩᱜ ᱠᱟᱱᱟ ᱢᱟᱹᱡᱷᱤ ᱦᱟᱲᱟᱢ ᱠᱟᱱᱟᱭ, ᱢᱟᱹᱡᱷᱤ ᱵᱷᱟᱫᱚ ᱥᱚᱨᱮᱱ᱾ ᱱᱩᱭ ᱫᱚ ᱟᱨ ᱢᱤᱫᱴᱟᱝ ᱜᱟᱫᱤ ᱢᱮᱱᱟᱜ ᱛᱟᱠᱚᱣᱟ, ᱚᱱᱟ ᱫᱚ ᱦᱩᱭᱩᱜ ᱠᱟᱱᱟ ᱤᱭᱟᱹᱨᱮ, ᱡᱷᱟᱲᱜᱨᱟᱢ ᱨᱮᱱᱟᱜ ᱜᱮ, ᱡᱟᱢᱵᱚᱱᱤ, ᱵᱞᱚᱠ ᱠᱟᱱᱟ, ᱚᱱᱟ ᱜᱚᱜᱽᱱᱟᱥᱩᱲᱤ ᱟᱛᱳ, ᱚᱸᱰᱮ ᱨᱮᱱ ᱦᱚᱲ ᱠᱚ ᱛᱟᱦᱮᱸ ᱠᱟᱱᱟ ᱚᱨᱤᱡᱤᱱᱟᱞᱤ᱾ ᱛᱚ ᱱᱩᱠᱤᱱ ᱫᱚ ᱱᱚᱣᱟ ᱡᱮ ᱮᱞᱟᱠᱟ ᱫᱚ ᱱᱚᱜᱼᱚᱭ ᱱᱚᱣᱟ ᱫᱚ ᱟᱹᱰᱤ ᱢᱟᱨᱮᱱᱟᱜ ᱠᱟᱛᱷᱟᱧ ᱞᱟᱹᱭᱫᱟ᱾ ᱱᱚᱣᱟ ᱫᱚ ᱦᱩᱭᱩᱜ ᱠᱟᱱᱟ ᱠᱟᱛᱷᱟ, ᱩᱱ ᱫᱚ ᱱᱚᱣᱟ ᱠᱚᱫᱚ ᱵᱚᱥᱛᱤ ᱫᱚ ᱵᱟᱝ ᱛᱟᱦᱮᱸ ᱠᱟᱱᱟ, ᱮᱴᱟᱜ ᱫᱚ ᱠᱟᱱᱟ ᱟᱹᱰᱤ ᱜᱷᱩᱨ, ᱟᱹᱰᱤ ᱵᱤᱨ, ᱟᱹᱰᱤ ᱵᱚᱞᱮ ᱥᱮᱬᱟ ᱥᱮᱬᱟ ᱫᱟᱨᱮ, ᱥᱟᱨᱡᱚᱢ ᱫᱟᱨᱮ, ᱟᱞᱮ ᱦᱚᱸ ᱧᱮᱞ ᱟᱠᱟᱫ ᱜᱮᱭᱟ, ᱮᱠᱷᱚᱱ ᱯᱮ ᱧᱮᱞ ᱠᱮᱫ ᱛᱟᱵᱚᱱᱟ, ᱦᱟᱲᱟᱢ ᱥᱟᱨᱡᱚᱢ ᱢᱮᱱᱟᱜᱼᱟ ᱚᱸᱰᱮ᱾ ᱦᱮᱡ ᱠᱟᱱᱟ᱾ ᱟᱫᱚ ᱱᱚᱣᱟ ᱠᱤᱱ ᱪᱤᱭᱟᱹ ᱞᱮᱫᱟ, ᱪᱤᱭᱟᱹ ᱠᱟᱛᱮ ᱠᱤᱱ ᱜᱤᱨᱟᱹᱵᱟᱹᱥᱤ ᱟᱠᱟᱱ ᱜᱮᱭᱟ᱾ ᱵᱚᱸᱜᱟ ᱵᱩᱨᱩ ᱠᱤᱱ ᱟᱬᱜᱚ ᱟᱠᱟᱫ ᱠᱚᱣᱟ, ᱦᱮᱡ ᱠᱟᱱᱟ᱾ ᱟᱨ ᱱᱚᱰᱮ ᱚᱱᱟ ᱥᱚᱢᱚᱭ ᱜᱮ ᱱᱚᱰᱮ ᱡᱟᱦᱟᱸ ᱵᱚᱸᱜᱟ ᱧᱩᱛᱩᱢ ᱛᱮ ᱛᱷᱟᱱ ᱢᱮᱱᱟᱜᱼᱟ, ᱵᱷᱳᱭᱨᱳᱵ ᱛᱷᱟᱱ, ᱦᱮᱸ, ᱚᱱᱟ ᱫᱚ ᱦᱟᱸᱰᱮ ᱦᱚᱸ ᱢᱮᱱᱟᱜ ᱜᱮᱭᱟ, ᱠᱤᱱᱛᱩ ᱟᱫᱤ ᱛᱷᱟᱱ ᱱᱚᱰᱮ ᱢᱮᱱᱟᱜ ᱜᱮᱭᱟ᱾ ᱟᱪᱪᱷᱟ᱾ ᱠᱟᱢᱟᱨᱢᱟᱹᱴᱤ ᱨᱮ᱾ ᱮᱵᱚᱝ ᱚᱱᱟ ᱫᱚ ᱦᱩᱭᱩᱜ ᱠᱟᱱᱟ, ᱟᱞᱮ ᱞᱮ ᱵᱚᱸᱜᱟ ᱟᱜᱼᱟ ᱱᱟᱦᱟᱜ, ᱠᱟᱨᱚᱱ ᱱᱩᱭ ᱵᱟᱵᱟ ᱦᱟᱲᱟᱢ ᱫᱚ ᱚᱸᱰᱮ ᱦᱚᱸᱭ ᱩᱯᱮᱞ ᱟᱠᱟᱱ ᱜᱮᱭᱟ᱾ ᱟᱨ ᱱᱚᱰᱮ ᱦᱚᱸ ᱟᱛᱳ ᱢᱟᱞᱦᱟ ᱡᱟᱦᱮᱨ ᱵᱮᱨᱮᱫ ᱥᱟᱶᱛᱮ ᱱᱩᱭ ᱠᱚ ᱧᱟᱢ ᱟᱠᱟᱫᱮᱭᱟ᱾ ᱟᱨ ᱱᱩᱭ ᱱᱚᱣᱟ ᱡᱟᱭᱜᱟ ᱵᱟᱫ ᱛᱮᱦᱚᱸ ᱮᱴᱟᱜ ᱨᱮᱦᱚᱸ ᱢᱮᱱᱟᱭ ᱜᱮᱭᱟ, ᱵᱟᱝ ᱫᱚ ᱵᱟᱝ᱾ ᱠᱤᱱᱛᱩ ᱱᱚᱰᱮ ᱪᱮᱫᱟᱜ ᱠᱟᱢᱟᱨᱵᱟᱸᱫᱤ ᱟᱛᱳ ᱥᱟᱶᱛᱮ ᱚᱱᱟ ᱟᱛᱳ, ᱚᱱᱟ ᱡᱟᱭᱜᱟ ᱡᱚᱯᱲᱟᱣ ᱢᱮᱱᱟᱜᱼᱟ? ᱮᱵᱚᱝ ᱠᱷᱟᱹᱞᱤ ᱠᱟᱢᱟᱨᱵᱟᱸᱫᱤ ᱫᱚ ᱵᱟᱝᱟ, 16 ᱢᱚᱣᱡᱟ ᱨᱮᱱ ᱢᱟᱨᱮ ᱟᱛᱳ ᱠᱚ ᱦᱩᱭ ᱠᱟᱱᱟ᱾ ᱟᱫᱚ ᱚᱱᱟ ᱡᱟᱭᱜᱟ ᱦᱚᱸ ᱟᱹᱰᱤ ᱢᱟᱨᱮ ᱡᱟᱭᱜᱟ ᱠᱟᱱᱟ᱾ ᱟᱨ ᱦᱟᱲᱟᱢ ᱠᱚᱠᱚ ᱞᱟᱹᱭᱟ, ᱱᱩᱱᱟᱹᱜ ᱵᱤᱨ ᱜᱟᱡᱟᱲ ᱛᱟᱦᱮᱸ ᱠᱟᱱᱟ ᱡᱮ ᱥᱟᱨᱮᱢ ᱛᱩᱧ ᱨᱮᱦᱚᱸ ᱵᱟᱝ ᱪᱟᱵᱟᱜᱼᱟ᱾ ᱩᱱᱟᱹᱜ ᱢᱟᱱᱮ ᱤᱭᱟᱹ, ᱜᱟᱡᱟᱲ᱾ ᱩᱱᱟᱹᱜ ᱜᱟᱡᱟᱲᱟ᱾ ᱟᱫᱚ ᱚᱱᱠᱟᱱ ᱢᱤᱫᱴᱟᱝ ᱜᱟᱡᱟᱲ ᱡᱟᱭᱜᱟ ᱨᱮ ᱚᱸᱰᱮ ᱵᱚᱸᱜᱟ ᱵᱩᱨᱩᱣᱟᱜ ᱢᱤᱫᱴᱟᱝ ᱞᱤᱞᱟᱹ ᱠᱷᱮᱞᱟ ᱪᱟᱞᱟᱜ ᱠᱟᱱᱟ ᱥᱮ ᱠᱚ ᱧᱟᱢ ᱟᱠᱟᱫᱟ, ᱵᱩᱡᱷᱟᱹᱣ ᱟᱠᱟᱫᱟ ᱠᱚ᱾ ᱠᱤᱱᱛᱩ ᱱᱚᱣᱟ ᱤᱫᱤ ᱠᱟᱛᱮ ᱟᱨᱦᱚᱸ ᱠᱚ ᱜᱚᱵᱮᱥᱚᱠ ᱠᱚᱠᱚ ᱜᱟᱞᱢᱟᱨᱟᱣ ᱟᱹᱜᱩᱣᱟᱜ ᱠᱟᱱᱟ ᱡᱮ ᱱᱚᱣᱟ ᱢᱤᱫᱴᱟᱝ ᱥᱩᱯᱛᱚ ᱚᱜᱽᱱᱮᱭᱜᱤᱨᱤ ᱱᱚᱰᱮ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱠᱟᱛᱷᱟ ᱦᱟᱱᱛᱮ ᱫᱷᱟᱹᱵᱤᱡ, ᱡᱟᱦᱟᱸ ᱨᱮ ᱦᱩᱭᱩᱜ ᱠᱟᱱᱟ ᱜᱷᱟᱴᱥᱤᱞᱟᱹ᱾ ᱟᱪᱪᱷᱟ᱾ ᱦᱩᱭᱩᱜ ᱠᱟᱱᱟ ᱡᱟᱦᱟᱸ ᱠᱚ ᱞᱟᱹᱭᱟ ᱨᱟᱝᱠᱤᱱᱤ ᱵᱚᱸᱜᱟ ᱢᱮᱱᱟᱭᱟ᱾ ᱮᱭ ᱠᱟᱱᱟ ᱠᱟᱛᱷᱟ᱾ ᱟᱫᱚ ᱩᱱ ᱫᱷᱟᱹᱵᱤᱡ ᱫᱚ ᱚᱱᱟ ᱢᱤᱫᱴᱟᱝ ᱦᱚᱭᱛᱳ ᱢᱮᱱᱟᱜ ᱜᱮᱭᱟ, ᱠᱤᱱᱛᱩ ᱱᱚᱣᱟ ᱠᱟᱛᱷᱟ ᱫᱚ ᱢᱟᱱᱮ ᱟᱸᱡᱚᱢ ᱟᱹᱜᱩᱭᱮᱫᱟ ᱞᱮ ᱨᱮᱦᱚᱸ ᱟᱨ ᱠᱚ ᱨᱚᱲᱟᱜ ᱠᱟᱱ ᱜᱮᱭᱟ᱾ ᱠᱤᱱᱛᱩ ᱵᱚᱸᱜᱟ ᱠᱟᱛᱷᱟ ᱱᱚᱰᱮ ᱥᱮᱞᱮᱫ ᱠᱟᱱᱟ, ᱮᱭ ᱠᱟᱱᱟ ᱵᱷᱳᱜᱳᱞᱤᱠ ᱚᱵᱚᱥᱛᱷᱟᱱ ᱥᱟᱶᱛᱮ ᱪᱤᱠᱟᱹᱛᱮ, ᱚᱱᱟ ᱫᱚ ᱢᱤᱫᱴᱟᱝ ᱪᱤᱱᱛᱟᱹ ᱨᱮᱱᱟᱜ ᱵᱤᱥᱚᱭ, ᱜᱚᱵᱮᱥᱚᱱᱟ ᱵᱤᱥᱚᱭ ᱠᱟᱱᱟ᱾ ᱟᱫᱚ ᱚᱱᱟ ᱞᱮᱠᱟᱛᱮ ᱱᱟᱦᱟᱜ ᱱᱚᱰᱮ ᱱᱩᱭ ᱵᱚᱸᱜᱟ ᱵᱩᱨᱩ ᱫᱚ ᱦᱟᱸᱰᱮ ᱡᱚᱠᱷᱚᱱ ᱛᱷᱟᱯᱱᱟᱭᱮᱱᱟ, ᱦᱟᱸᱰᱮ ᱠᱚ ᱤᱭᱟᱹ ᱠᱮᱫᱮᱭᱟ, ᱩᱱ ᱡᱚᱠᱷᱟ ᱩᱱᱤ ᱵᱚᱸᱜᱟ ᱵᱩᱨᱩ ᱞᱟᱹᱜᱤᱫ ᱛᱮ ᱦᱟᱸᱰᱮ ᱦᱚᱸ ᱦᱩᱭᱩᱜ ᱠᱟᱱᱟ ᱠᱟᱛᱷᱟ, ᱢᱤᱫᱴᱟᱝ ᱦᱩᱭᱩᱜ ᱠᱟᱱᱟ ᱛᱷᱟᱱ ᱫᱚ ᱢᱮᱱᱟᱜ ᱜᱮᱭᱟ᱾ ᱟᱪᱪᱷᱟ᱾ ᱡᱟᱦᱟᱸ ᱛᱷᱟᱱ ᱟᱯᱮ ᱡᱟᱦᱟᱸ ᱧᱮᱞ ᱠᱚ ᱦᱤᱡᱩᱜ ᱠᱟᱱ ᱛᱟᱵᱚᱱᱟ, ᱚᱸᱰᱮ ᱯᱨᱚᱛᱷᱚᱢ ᱜᱮ ᱦᱩᱭᱩᱜ ᱠᱟᱱᱟ ᱠᱟᱛᱷᱟ, ᱡᱟᱦᱟᱸ ᱠᱚ ᱵᱚᱸᱜᱟᱭᱟ, ᱩᱱᱤ ᱥᱳᱞᱳ ᱢᱚᱡᱮ ᱥᱮᱫ ᱛᱮ ᱠᱟᱢᱟᱞ ᱢᱟᱹᱡᱷᱤ ᱠᱚ ᱵᱚᱸᱜᱟᱭᱟ᱾ ᱢᱟᱱᱮ ᱵᱷᱮᱰᱟ᱾ ᱢᱟᱱᱮ ᱢᱤᱫᱴᱮᱱ, ᱦᱮᱸ, ᱟᱪᱪᱷᱟ᱾ ᱵᱚᱫᱟ ᱨᱮᱦᱚᱸ, ᱵᱷᱮᱰᱟ ᱨᱮᱦᱚᱸ᱾ ᱩᱱᱤᱭᱟᱜ ᱦᱟᱱᱟ ᱟᱛᱳ ᱛᱟᱞᱟᱨᱮ ᱡᱟᱦᱟᱸ ᱴᱷᱮᱱ ᱚᱱᱮ ᱰᱟᱝᱨᱟ ᱞᱮᱠᱟ ᱫᱟᱨᱮ ᱠᱚ ᱢᱮᱱᱟᱜ ᱫᱚ᱾ ᱦᱮᱸ᱾ ᱫᱟᱨᱮ ᱨᱮᱱᱟᱜ᱾ ᱟᱪᱪᱷᱟ᱾ ᱟᱨ ᱩᱱᱤᱭᱟᱜ ᱛᱷᱟᱱ ᱫᱚ ᱦᱩᱭᱩᱜ ᱠᱟᱱᱟ ᱠᱟᱛᱷᱟ ᱫᱟᱨᱮ, ᱦᱟᱱᱟ ᱪᱮᱛᱟᱱ ᱨᱮᱢᱟ ᱠᱚ ᱢᱩᱨᱛᱤ ᱢᱮᱱᱟᱜ ᱛᱟᱭᱟ, ᱦᱮᱸ᱾ ᱚᱱᱟ ᱢᱩᱴᱷᱟᱹᱱ ᱛᱮ᱾ ᱦᱮᱸ᱾ ᱚᱸᱰᱮ ᱡᱷᱚᱛᱚ ᱠᱚ ᱵᱚᱸᱜᱟᱭᱮᱫᱟ, ᱛᱚᱣᱟ ᱠᱚ ᱮᱢᱟᱱ ᱠᱚ, ᱚᱸᱰᱮ ᱢᱟᱭᱟᱢ ᱵᱟᱠᱚ ᱡᱚᱨᱚᱭᱮᱫᱟ᱾ ᱟᱪᱪᱷᱟ᱾ ᱠᱤᱱᱛᱩ ᱡᱟᱦᱟᱸ ᱨᱮ ᱢᱟᱭᱟᱢ ᱡᱚᱨᱚᱜ ᱠᱟᱱᱟ, ᱡᱟᱦᱟᱸ ᱫᱟᱨᱮ ᱵᱩᱴᱟᱹ ᱠᱚ ᱢᱮᱱᱟᱜ, ᱮᱭ ᱠᱟᱱᱟ ᱠᱟᱛᱷᱟ, ᱮᱭ ᱠᱟᱱᱟ᱾ ᱚᱱᱟ ᱫᱟᱨᱮ ᱵᱩᱴᱟᱹ ᱨᱮᱫᱚ ᱦᱩᱭᱩᱜ ᱠᱟᱱᱟ, ᱩᱱᱤ ᱜᱮ ᱯᱳᱭᱞᱳ ᱵᱚᱸᱜᱟ ᱠᱟᱛᱮ ᱦᱮᱡ ᱠᱟᱱᱟ, ᱚᱱᱟ ᱜᱮ ᱦᱩᱭᱩᱜ ᱠᱟᱱᱟ ᱠᱟᱛᱷᱟ, ᱡᱟᱦᱟᱸ ᱠᱚ ᱵᱚᱸᱜᱟ ᱵᱩᱨᱩ ᱵᱚᱱ ᱵᱮᱵᱚᱦᱟᱨᱟ, ᱚᱱᱟ ᱠᱚ ᱵᱮᱵᱚᱦᱟᱨᱟ ᱱᱩᱠᱩ ᱦᱚᱸ, ᱫᱷᱤᱨᱤ ᱠᱚ᱾ ᱟᱨ ᱱᱩᱠᱩ ᱫᱷᱤᱨᱤ ᱫᱚ ᱡᱟᱦᱟᱸᱭ ᱫᱚ ᱵᱟᱝ ᱠᱟᱱᱟ ᱠᱚ, ᱱᱩᱠᱩ ᱫᱚ ᱯᱟᱦᱟᱱ ᱠᱟᱱᱟ ᱠᱚ᱾ ᱟᱪᱪᱷᱟ᱾ ᱢᱩᱱᱰᱟᱹ ᱯᱟᱦᱟᱱ ᱠᱟᱱᱟ᱾ ᱢᱩᱱᱰᱟᱹ ᱯᱟᱦᱟᱱ ᱠᱟᱱᱟ᱾ ᱢᱩᱱᱰᱟᱹ ᱯᱟᱦᱟᱱ᱾ ᱦᱮᱸ᱾ ᱮᱵᱚᱝ ᱱᱚᱣᱟ ᱮᱞᱟᱠᱟ ᱫᱚ ᱮ ᱠᱟᱱᱟ ᱢᱤᱫᱴᱟᱝ ᱢᱩᱱᱰᱟᱹ ᱮᱵᱚᱝ ᱥᱟᱱᱛᱟᱲ ᱰᱚᱢᱤᱱᱮᱴ ᱮᱞᱟᱠᱟ ᱠᱟᱱᱟ᱾ ᱱᱚᱣᱟ ᱫᱚ ᱠᱳᱱᱳ ᱵᱨᱟᱦᱢᱚᱱᱤᱡᱚᱢ ᱫᱚ ᱵᱟᱹᱱᱩᱜᱼᱟ᱾ ᱵᱟᱹᱱᱩᱜᱼᱟ᱾ ᱮ ᱠᱟᱱᱟ᱾ ᱥᱤᱞᱫᱟᱹ ᱨᱟᱡᱽ ᱠᱚ ᱦᱮᱡ ᱠᱟᱱᱟ 1500 ᱥᱚᱛᱚᱠ ᱨᱮ, 1500 ᱥᱚᱛᱚᱠ ᱨᱮ, ᱢᱮᱫᱤᱱᱤ ᱢᱚᱞᱞᱚ ᱨᱟᱭ᱾ ᱮᱭ ᱠᱟᱱᱟ ᱠᱟᱛᱷᱟ᱾ ᱮᱵᱚᱝ ᱩᱱᱤ ᱦᱮᱡ ᱠᱟᱛᱮ ᱜᱮ ᱢᱚᱱᱫᱤᱨ ᱠᱚᱫᱚᱭ ᱵᱮᱱᱟᱣ ᱠᱟᱫᱟ᱾ ᱟᱨ ᱛᱤᱱᱟᱹᱜ ᱵᱟᱢᱲᱮ ᱩᱱᱤ ᱠᱷᱟᱹᱲ ᱟᱠᱟᱫ ᱠᱚᱣᱟ᱾ ᱱᱚᱣᱟ ᱫᱚ ᱵᱟᱢᱲᱮ ᱵᱟᱠᱚ ᱛᱟᱦᱮᱸ ᱠᱟᱱᱟ᱾ ᱫᱤᱠᱩ ᱛᱟᱨᱯᱚᱨ ᱥᱮᱠᱮᱱᱰ ᱥᱴᱮᱯ ᱨᱮᱠᱚ ᱦᱮᱡ ᱮᱱᱟ, ᱦᱩᱭᱩᱜ ᱠᱟᱱᱟ ᱡᱮᱢᱚᱱ ᱠᱚᱞᱳᱱᱤᱭᱟᱞ ᱨᱩᱞ ᱪᱟᱞᱟᱣ ᱮᱱᱟ᱾ ᱮᱭ ᱠᱟᱱᱟ ᱡᱚᱠᱷᱚᱱ ᱦᱩᱭᱩᱜ ᱠᱟᱱᱟ ᱠᱟᱛᱷᱟ ᱱᱩᱠᱩ ᱡᱚᱢᱤᱫᱟᱨ ᱠᱚ, ᱟᱨᱚ ᱠᱚ ᱡᱚᱢᱤᱫᱟᱨ ᱠᱚ ᱠᱟᱹᱢᱤ ᱠᱚ ᱪᱟᱞᱟᱣ ᱠᱮᱫᱟ, ᱩᱱ ᱫᱤᱠᱩ ᱟᱨᱚ ᱵᱮᱥᱤ ᱠᱚ ᱦᱮᱡ ᱮᱱᱟ, ᱢᱟᱦᱟᱡᱚᱱ ᱠᱚ ᱵᱚᱞᱚᱭᱮᱱᱟ᱾ ᱟᱪᱪᱷᱟ, ᱟᱪᱪᱷᱟ᱾ ᱛᱟᱦᱞᱮ ᱱᱚᱣᱟ ᱫᱚ ᱫᱤᱠᱩ ᱮᱞᱟᱠᱟ ᱫᱚ ᱵᱟᱝ ᱛᱟᱦᱮᱸ ᱠᱟᱱᱟ, ᱱᱚᱣᱟ ᱴᱳᱴᱟᱞ ᱜᱮ ᱦᱩᱭᱩᱜ ᱠᱟᱱᱟ ᱠᱟᱛᱷᱟ ᱟᱵᱚᱱᱟᱜ ᱟᱹᱫᱤᱵᱟᱹᱥᱤ ᱮᱞᱟᱠᱟ᱾ ᱮᱵᱚᱝ ᱱᱚᱰᱮ ᱵᱚᱸᱜᱟ ᱵᱩᱨᱩ ᱦᱚᱸ ᱱᱩᱠᱩ ᱠᱚ ᱛᱟᱦᱮᱸ ᱠᱟᱱ ᱛᱟᱵᱚᱱᱟ᱾ ᱱᱤᱛᱚᱜ ᱩᱱᱠᱩ ᱠᱚ ᱠᱚᱨᱟᱣ ᱮᱫᱟ᱾ ᱱᱚᱣᱟ ᱫᱚ ᱦᱩᱭᱩᱜ ᱠᱟᱱᱟ ᱵᱟᱢᱲᱮ ᱵᱟᱠᱚ ᱵᱚᱸᱜᱟᱭᱟ᱾ ᱟᱫᱚ ᱠᱟᱛᱷᱟ ᱵᱚᱱ ᱢᱤᱞᱟᱹᱣ ᱞᱮᱠᱷᱟᱱ, ᱟᱫᱚ ᱢᱩᱱᱰᱟᱹ ᱠᱷᱚᱱ ᱫᱚ ᱯᱟᱦᱟᱱ, ᱚᱱᱟ ᱫᱚ ᱴᱷᱤᱠ ᱜᱮ, ᱢᱮᱱᱠᱷᱟᱱ ᱩᱱᱠᱩ ᱦᱚᱸ ᱟᱹᱫᱤᱵᱟᱹᱥᱤ ᱜᱮ᱾ ᱢᱮᱱᱠᱷᱟᱱ ᱟᱵᱚ ᱡᱟᱦᱟᱸ ᱟᱢᱮᱢ ᱞᱟᱹᱭᱮᱫ ᱛᱟᱵᱚᱱᱟ, ᱟᱵᱚᱨᱮᱱ ᱦᱚᱸ ᱵᱚᱸᱜᱟ ᱵᱩᱨᱩ ᱚᱸᱰᱮ, ᱛᱟᱦᱞᱮ ᱟᱫᱚ ᱵᱷᱮᱨᱚ ᱵᱟᱵᱟ ᱞᱮᱠᱟᱛᱮᱢᱟ ᱚᱠᱚᱭᱴᱟᱜ ᱵᱚᱸᱜᱟ ᱦᱚᱸᱛᱚ ᱥᱟᱶᱛᱟ ᱥᱚᱢᱟᱡᱽ ᱨᱮ ᱵᱟᱹᱱᱩᱜ ᱠᱚᱣᱟ᱾ ᱛᱟᱦᱞᱮ ᱚᱱᱟ ᱫᱚ ᱵᱷᱮᱨᱚ ᱛᱷᱟᱱ ᱫᱚ ᱪᱤᱠᱟᱹᱛᱮ? ᱵᱷᱟᱭᱨᱚ ᱛᱷᱟᱱ ᱫᱚ, ᱦᱳᱭ, ᱚᱱᱟ ᱫᱚ ᱵᱷᱳᱭᱨᱳᱵ ᱛᱷᱟᱱ ᱜᱮᱞᱮ ᱢᱮᱛᱟᱜ ᱠᱟᱱᱟ᱾ ᱟᱫᱚ ᱵᱚᱸᱜᱟ ᱛᱷᱟᱱ ᱠᱟᱱ ᱜᱮᱭᱟ᱾ ᱛᱚᱵᱮ ᱦᱩᱭᱩᱜ ᱠᱟᱱᱟ, ᱚᱱᱟ ᱫᱚ ᱟᱵᱚ ᱫᱚ ᱚᱸᱰᱮ ᱫᱚ ᱟᱵᱚᱣᱟᱜ ᱡᱟᱦᱟᱸ ᱧᱮᱞ ᱟᱹᱜᱩ ᱟᱠᱟᱫᱟᱞᱮ, ᱱᱚᱣᱟ ᱟᱞᱮ ᱨᱮᱱᱟᱜ ᱚᱱᱟ ᱵᱚᱸᱜᱟ ᱥᱮᱨᱣᱟ ᱫᱚ ᱦᱩᱭᱩᱜ ᱠᱟᱱᱟ ᱠᱟᱢᱟᱨ ᱢᱟᱹᱡᱷᱤ ᱠᱷᱚᱱ ᱡᱚᱛᱚ ᱠᱚᱱᱴᱨᱳᱞᱚᱜᱼᱟ᱾ ᱚᱸᱰᱮ ᱫᱚ ᱚᱸᱰᱮ ᱵᱟᱨᱭᱟ ᱵᱚᱸᱜᱟ ᱫᱚ ᱦᱩᱭᱩᱜᱼᱟ, ᱡᱮᱢᱚᱱ ᱪᱷᱟᱛᱟ, ᱯᱟᱴᱟᱵᱤᱸᱫᱷᱟᱹ ᱫᱚ ᱦᱩᱭᱩᱜ ᱠᱟᱱᱟ, ᱡᱩᱫᱤ ᱨᱟᱡᱽ ᱮ ᱫᱟᱲᱮ ᱜᱮᱭᱟ, ᱪᱷᱟᱛᱟ ᱫᱚ ᱨᱟᱡᱽ ᱫᱚ ᱵᱟᱭ ᱮᱢ ᱟᱠᱟᱫᱟ᱾ ᱪᱷᱟᱛᱟ ᱫᱚ ᱱᱚᱰᱮ ᱠᱷᱚᱱ ᱜᱮ ᱪᱟᱞᱟᱜᱼᱟ, ᱵᱚᱸᱜᱟ ᱪᱷᱟᱛᱟ ᱫᱚ᱾ ᱦᱮᱸ, ᱟᱨ ᱚᱱᱟ ᱫᱚ ᱪᱷᱟᱛᱟ ᱪᱟᱞᱟᱜᱼᱟ, ᱛᱟᱨᱯᱚᱨᱮ ᱢᱟᱜᱽ ᱢᱟᱥ ᱨᱮ, ᱚᱱᱟ ᱢᱟᱜᱽ ᱢᱟᱥ ᱟᱨᱠᱤ, ᱦᱮᱸ, ᱩᱱ ᱵᱚᱸᱜᱟ ᱵᱩᱨᱩ ᱦᱩᱭᱩᱜᱼᱟ᱾ ᱡᱚᱛᱚ ᱱᱚᱰᱮ ᱠᱷᱚᱱ ᱜᱮ ᱚᱱᱟ ᱠᱚᱫᱚ ᱦᱩᱭᱩᱜ ᱠᱟᱱ ᱛᱟᱵᱚᱱᱟ᱾ ᱟᱪᱪᱷᱟ, ᱟᱪᱪᱷᱟ᱾ ᱟᱪᱪᱷᱟ, ᱵᱚᱸᱜᱟᱭᱟᱠᱚ᱾ ᱟᱪᱪᱷᱟ, ᱵᱷᱳᱭᱨᱳᱵ ᱛᱷᱟᱱ ᱫᱚ ᱵᱷᱳᱭᱨᱳᱵ ᱛᱷᱟᱱ ᱠᱟᱱ ᱜᱮᱭᱟ, ᱵᱟᱝ ᱫᱚ᱾ ᱚᱱᱟ ᱫᱚ ᱵᱷᱟᱭᱨᱚᱢ ᱠᱟᱱᱟ, ᱵᱷᱳᱭᱨᱳᱵ ᱠᱟᱱᱟ, ᱮ ᱠᱟᱱᱟ, ᱱᱚᱜᱼᱚ ᱱᱟ ᱜᱮ ᱪᱟᱞᱟᱜ ᱠᱟᱱᱟ, ᱵᱟᱝ ᱫᱚ ᱵᱟᱝᱟ᱾ ᱠᱤᱱᱛᱩ ᱱᱩᱭ ᱡᱚᱠᱷᱚᱱ ᱟᱞᱮᱭᱟᱜ ᱱᱚᱜᱼᱚ ᱱᱟ ᱟᱠᱷᱲᱟ ᱪᱷᱟᱲᱟ ᱵᱚᱸᱜᱟ ᱱᱩᱭ ᱟᱬᱜᱚ ᱵᱟᱝ ᱜᱟᱱᱚᱜᱼᱟ᱾ ᱟᱪᱪᱷᱟ, ᱟᱪᱪᱷᱟ᱾ ᱠᱚᱨᱟᱣᱮᱫ ᱜᱮᱭᱟ ᱠᱚ ᱡᱟᱦᱟᱸ ᱠᱚᱨᱮ, ᱚᱱᱟ ᱫᱚ ᱠᱷᱩᱵ ᱠᱚᱢ ᱨᱮᱭᱟᱜ᱾ ᱩᱱ ᱫᱚ ᱫᱤᱥᱚᱢ ᱨᱟᱡᱽ ᱢᱮᱱᱛᱮ ᱵᱷᱟᱭᱨᱳ ᱧᱩᱛᱩᱢ ᱫᱚ ᱵᱟᱞᱮ ᱵᱮᱵᱚᱦᱟᱨᱟ᱾ ᱫᱤᱥᱚᱢ ᱨᱟᱡᱽ ᱮ ᱦᱩᱭᱩᱜᱼᱟ᱾ ᱴᱷᱤᱠ ᱠᱟᱱᱟ᱾ ᱦᱮᱸ᱾ ᱟᱫᱚ ᱚᱱᱟ ᱡᱟᱦᱟᱸ ᱛᱷᱟᱱ ᱨᱮᱧ ᱧᱮᱞ ᱮᱫᱟ ᱢᱟᱨᱮ ᱢᱟᱨᱮ ᱫᱷᱤᱨᱤ, ᱢᱟᱱᱮ ᱪᱳᱠᱟᱴ, ᱢᱟᱱᱮ ᱪᱟᱨ ᱨᱚᱠᱚᱢ ᱥᱠᱚᱭᱟᱨ ᱨᱮ, ᱥᱮ ᱚᱱᱟ ᱠᱷᱟᱢᱵᱟ ᱠᱚ ᱡᱟᱦᱟᱸ ᱮᱱᱛᱮᱫ ᱢᱮᱱᱟᱜᱼᱟ, ᱟᱫᱚ ᱚᱱᱟ ᱪᱤᱠᱟᱹ ᱵᱮᱱᱟᱣ ᱮᱱᱟ? ᱚᱱᱟ ᱛᱚ ᱦᱟᱥᱟ ᱛᱚ ᱵᱟᱝ ᱠᱟᱱᱟ, ᱯᱷᱤᱨ ᱩᱱ ᱥᱚᱢᱚᱭ ᱨᱮ ᱪᱤᱠᱟᱹᱛᱮ ᱚᱱᱟ? ᱚᱱᱟ ᱤᱫᱤ ᱠᱟᱛᱮ ᱫᱚ ᱱᱤᱛ ᱦᱚᱸ ᱜᱚᱵᱮᱥᱚᱱᱟ ᱪᱟᱞᱟᱜ ᱠᱟᱱ ᱜᱮᱭᱟ᱾ ᱦᱮᱸ, ᱦᱮᱸ᱾ ᱡᱮᱢᱚᱱ ᱯᱮᱯᱟᱨ ᱨᱮᱠᱚ ᱮᱢ ᱮᱫᱟ, ᱱᱩᱠᱩ ᱫᱚ ᱠᱤᱱᱛᱩ ᱵᱷᱩᱞ ᱠᱚ ᱞᱟᱹᱭᱫᱟ᱾ ᱟᱨ ᱱᱚᱣᱟ ᱫᱚ, ᱱᱚᱣᱟ ᱮᱞᱟᱠᱟ ᱫᱚ ᱡᱚᱭᱱᱚᱡᱚᱢ ᱮᱞᱟᱠᱟ ᱫᱚ ᱵᱟᱝ ᱠᱟᱱᱟ᱾ ᱦᱮᱸ ᱠᱟᱱᱟ᱾ ᱡᱚᱭᱱᱚ ᱠᱚ ᱤᱭᱟᱹ ᱠᱮᱫᱟ᱾ ᱞᱟᱹᱭ ᱠᱚ ᱱᱚᱣᱟ ᱡᱚᱭᱱᱚ ᱴᱚᱭᱱᱚ ᱠᱚ ᱛᱟᱦᱮᱸ ᱠᱟᱱᱟ, ᱥᱮ ᱩᱱᱠᱩ ᱠᱚ ᱫᱷᱚᱨᱚᱢ ᱯᱨᱚᱪᱟᱨ ᱛᱟᱦᱮᱸ ᱠᱚ᱾ ᱟᱨ ᱟᱹᱫᱤᱵᱟᱹᱥᱤ ᱥᱟᱶᱛᱟᱞ ᱠᱮ ᱢᱩᱱᱰᱟᱨᱟ ᱱᱤᱡᱮ ᱯᱩᱡᱟᱹ ᱠᱚ ᱪᱷᱩᱣᱟᱹ᱾ ᱛᱟ ᱫᱚ ᱵᱟᱝ ᱠᱟᱱᱟ᱾ ᱮᱠᱷᱚᱱ ᱱᱚᱰᱮ ᱫᱚ ᱢᱤᱫᱴᱟᱝ ᱠᱟᱹᱦᱱᱤ ᱠᱚ ᱫᱚᱦᱚ ᱟᱠᱟᱫᱟ ᱡᱮ ᱵᱚᱸᱜᱟ ᱜᱮ ᱦᱮᱡ ᱠᱟᱱᱟ, ᱵᱮᱱᱟᱣ ᱵᱮᱱᱟᱣ ᱛᱮ ᱦᱮᱡ ᱠᱟᱱᱟ, ᱥᱤᱢᱨᱟᱜ ᱞᱟᱦᱟᱨᱮ ᱵᱟᱭ ᱵᱮᱱᱟᱣ ᱯᱩᱨᱟᱹᱣ ᱞᱮᱫ ᱛᱮ ᱦᱮᱡ ᱠᱟᱱᱟ, ᱤᱱᱠᱟᱹ ᱜᱮ ᱛᱟᱦᱮᱸᱭᱮᱱᱟ᱾ ᱚᱱᱟ ᱠᱚ ᱞᱟᱹᱭᱫᱟ᱾ ᱛᱚᱵᱮ ᱱᱚᱣᱟ ᱫᱚ ᱟᱨᱚ ᱜᱚᱵᱮᱥᱚᱱᱟ ᱫᱚᱨᱠᱟᱨ ᱢᱮᱱᱟᱜᱼᱟ᱾ ᱟᱨ ᱟᱵᱚᱨᱮᱱ ᱵᱚᱸᱜᱟ ᱠᱚ ᱢᱩᱴᱷᱟᱹᱱ ᱵᱟᱹᱱᱩᱜ, ᱛᱟᱦᱚᱞᱮ ᱱᱚᱰᱮ ᱫᱚ ᱪᱤᱠᱟᱹᱛᱮ ᱵᱚᱸᱜᱟ ᱢᱩᱴᱷᱟᱹᱱ ᱠᱚ ᱛᱤᱸᱜᱩᱱᱟ? ᱚᱱᱟ ᱫᱚ ᱮᱠᱢᱟᱛᱨᱚ ᱦᱩᱭᱩᱜ ᱠᱟᱱᱟ ᱡᱟᱦᱟᱸᱨᱮ ᱫᱚᱠᱚ ᱫᱚᱦᱚᱭᱮᱫᱟ ᱠᱚ, ᱚᱸᱰᱮ ᱫᱚ ᱠᱤᱱᱛᱩ ᱢᱤᱫᱴᱟᱝ ᱡᱟᱞᱟᱢᱩᱠᱷ ᱢᱮᱱᱟᱜᱼᱟ᱾ ᱟᱪᱪᱷᱟ᱾ ᱮᱠᱷᱚᱱᱳ ᱥᱮᱸᱜᱮᱞ ᱮ ᱠᱟᱱᱟ, ᱚᱸᱰᱮ ᱫᱚ ᱵᱟᱝ ᱜᱟᱱᱚᱜᱼᱟ᱾ ᱟᱨ ᱥᱮᱸᱜᱮᱞ ᱫᱚ ᱚᱸᱰᱮ ᱫᱚ ᱢᱤᱫᱴᱟᱝ ᱚᱱᱠᱟᱱᱟᱜ ᱫᱚ ᱢᱮᱱᱟᱜ ᱜᱮᱭᱟ᱾ ᱮ ᱠᱟᱱᱟ᱾ ᱟᱨ ᱵᱟᱫ ᱵᱟᱹᱠᱤ ᱫᱚ ᱤᱱᱟᱹ, ᱟᱨ ᱱᱚᱰᱮ ᱫᱚ ᱟᱵᱚᱣᱟᱜ ᱢᱤᱫᱴᱟᱝ ᱢᱟᱨᱟᱝ ᱱᱚᱣᱟ ᱮᱞᱟᱠᱟ ᱨᱮᱱᱟᱜ ᱦᱩᱭᱩᱜᱼᱟ, ᱡᱮ ᱫᱟᱸᱥᱟᱭ ᱡᱚᱠᱷᱚᱱ ᱠᱚ ᱮᱱᱮᱡᱟ, ᱫᱟᱸᱥᱟᱭ ᱫᱚ ᱠᱤᱱᱛᱩ ᱡᱟ ᱠᱤᱪᱷᱩ ᱦᱩᱭᱩᱜ ᱠᱟᱱᱟ, ᱫᱟᱸᱥᱟᱭ ᱮᱱᱮᱡ ᱠᱚᱲᱟ ᱠᱚᱫᱚ ᱚᱸᱰᱮ ᱠᱚ ᱥᱮᱴᱮᱨᱚᱜᱼᱟ᱾ ᱟᱪᱪᱷᱟ, ᱟᱪᱪᱷᱟ᱾ ᱚᱸᱰᱮ ᱫᱚ᱾ ᱮᱵᱚᱝ ᱚᱸᱰᱮ ᱫᱚ ᱫᱟᱸᱥᱟᱭ ᱮᱱᱮᱡ ᱠᱟᱛᱮ ᱜᱚᱰ ᱡᱚᱦᱟᱨ ᱠᱟᱛᱮ ᱠᱚ ᱟᱯᱟᱞ ᱟᱹᱜᱩᱭ ᱛᱟᱦᱮᱸᱫ᱾ ᱛᱮᱦᱮᱧ ᱟᱵᱚ ᱫᱚ ᱱᱟᱣᱟ ᱮᱰᱤᱥᱚᱱ ᱦᱮᱡ ᱟᱠᱟᱱᱟ ᱯᱚᱨᱚᱵᱽ᱾ ᱯᱚᱨᱚᱵᱽ ᱠᱷᱟᱹᱛᱤᱨ ᱛᱮ ᱠᱤᱱᱛᱩ ᱱᱚᱣᱟ ᱫᱚ ᱵᱟᱝ ᱧᱮᱞ ᱴᱷᱤᱠᱟᱹᱜ ᱠᱟᱱᱟ᱾ ᱱᱚᱣᱟ ᱨᱮᱱᱟᱜ ᱞᱟᱹᱭ ᱛᱮᱱᱟᱜ ᱪᱮᱫ ᱠᱟᱱᱟ? ᱩᱱ ᱫᱚ ᱫᱟᱸᱥᱟᱭ ᱠᱚ ᱮᱱᱮᱡᱟ, ᱠᱟᱨᱟᱢ ᱠᱚ ᱮᱱᱮᱡᱟ, ᱚᱱᱟᱜᱮ ᱠᱟᱞᱪᱟᱨᱟᱞ ᱢᱤᱴ ᱛᱟᱦᱮᱸ ᱠᱟᱱᱟ, ᱚᱱᱟ ᱫᱚ ᱢᱩᱞ᱾ ᱟᱪᱪᱷᱟ, ᱦᱮᱸ, ᱟᱪᱪᱷᱟ᱾ ᱮᱭ ᱠᱟᱱᱟ᱾ ᱛᱚᱵᱮ ᱱᱚᱰᱮ ᱦᱩᱭᱩᱜ ᱠᱟᱱᱟ, ᱫᱟᱸᱥᱟᱭ ᱨᱮ ᱢᱤᱫ ᱦᱚᱲ ᱧᱩᱛᱩᱢ ᱫᱚ ᱢᱮᱱᱟᱭ ᱜᱮᱭᱟ ᱜᱩᱨᱩ, ᱤᱭᱟᱹ ᱠᱟᱱᱟ, ᱵᱷᱟᱭᱨᱳ, ᱩᱱᱤ ᱦᱚᱸ ᱦᱩᱭ ᱫᱟᱲᱮᱭᱟᱜᱼᱟ᱾ ᱟᱪᱪᱷᱟ, ᱟᱪᱪᱷᱟ᱾ ᱥᱮ ᱵᱟᱝ ᱠᱟᱱᱟᱭ, ᱦᱮᱸ, ᱚᱱᱟ ᱫᱚ ᱠᱟᱹᱡ ᱤᱭᱟᱹ ᱢᱮᱱᱟᱜᱼᱟ᱾ ᱟᱪᱪᱷᱟ᱾ ᱵᱷᱟᱭᱨᱳ ᱜᱟᱲ ᱫᱚ ᱱᱚᱰᱮ ᱦᱚᱸ ᱢᱮᱱᱟᱜᱼᱟ, ᱤᱧ ᱪᱟᱞᱟᱣ ᱞᱮᱱᱟ᱾ ᱦᱮᱸ, ᱦᱮᱸ, ᱦᱮᱸ᱾ ᱱᱟᱲᱮ ᱢᱮᱱᱟᱜᱼᱟ, ᱤᱭᱟᱹ ᱨᱮ ᱢᱮᱱᱟᱜᱼᱟ, ᱱᱚᱣᱟ ᱜᱷᱟᱴᱥᱤᱞᱟᱹ ᱠᱷᱚᱱ ᱦᱟᱱᱛᱮ᱾ ᱟᱪᱪᱷᱟ, ᱟᱪᱪᱷᱟ, ᱟᱪᱪᱷᱟ᱾ ᱵᱷᱟᱭᱨᱳ ᱜᱟᱲ᱾ ᱦᱮᱸ᱾ ᱚᱸᱰᱮ ᱦᱚᱸ ᱚᱱᱠᱟ ᱠᱚ ᱤᱭᱟᱹ ᱦᱟᱭᱟ᱾ ᱦᱮᱸ᱾ ᱤᱭᱟᱹ ᱠᱟᱱᱟ ᱵᱷᱟᱭᱨᱳ ᱜᱟᱲ᱾ ᱦᱮᱸ, ᱦᱮᱸ᱾ ᱛᱚᱵᱮ ᱱᱚᱜᱼᱚᱭ ᱡᱮ ᱵᱟᱨᱭᱟ ᱡᱟᱭᱜᱟ ᱨᱮ ᱟᱵᱚ ᱱᱤᱛᱚᱜ ᱫᱚ ᱦᱩᱭᱩᱜ ᱠᱟᱱᱟ, ᱩᱱᱤ ᱡᱟᱦᱟᱸᱭ ᱨᱟᱝᱠᱤᱱ ᱢᱮᱱᱟᱭᱟ ᱠᱟᱯᱚᱲᱜᱟᱫᱤ ᱜᱷᱟᱴ ᱨᱮ, ᱩᱱᱠᱩ ᱦᱚᱸ ᱠᱤᱱᱛᱩ ᱦᱚᱲ ᱜᱮᱠᱚ ᱵᱚᱸᱜᱟ ᱟᱭᱟ᱾ ᱟᱪᱪᱷᱟ, ᱟᱪᱪᱷᱟ᱾ ᱴᱷᱤᱠ ᱠᱟᱱᱟ᱾ ᱚ, ᱢᱟᱱᱮ ᱱᱤᱛ ᱦᱚᱸ ᱱᱚᱰᱮ ᱫᱚ ᱟᱵᱚ ᱦᱚᱲ ᱠᱚ ᱵᱚᱸᱜᱟᱭᱟ᱾ ᱵᱚᱸᱜᱟᱭᱟ᱾ ᱟᱪᱪᱷᱟ, ᱟᱪᱪᱷᱟ᱾ ᱱᱩᱠᱩ ᱫᱚ, ᱱᱩᱠᱩ ᱚᱱᱟ ᱛᱷᱟᱱ ᱫᱚ ᱠᱷᱟᱹᱞᱤ ᱦᱩᱭᱩᱜ ᱠᱟᱱᱟ ᱠᱟᱫᱟ, ᱟᱞᱮ ᱴᱷᱮᱱ ᱡᱟ ᱠᱷᱚᱵᱚᱨ ᱢᱮᱱᱟᱜᱼᱟ, ᱡᱮ ᱱᱩᱭ ᱦᱟᱲᱟᱢ ᱵᱟᱭ ᱫᱟᱲᱮ ᱟᱠᱟᱫ ᱛᱮᱜᱮ ᱩᱱᱠᱩ ᱫᱚᱭ ᱟᱹᱜᱩ ᱞᱮᱫ ᱠᱚᱣᱟ᱾ ᱟᱪᱪᱷᱟ᱾ ᱟᱨ ᱨᱮᱸᱜᱮᱡ ᱦᱚᱲ ᱠᱟᱱᱟ ᱠᱚ, ᱦᱮᱸ, ᱦᱮᱸ᱾ ᱨᱟᱡᱽ ᱩᱱᱠᱩ ᱫᱚ ᱦᱩᱭᱩᱜ ᱠᱟᱱᱟ ᱵᱟᱧᱪᱟᱣ ᱦᱚᱴᱚ ᱠᱟᱜ ᱠᱚᱣᱟ᱾ ᱦᱮᱸ, ᱦᱮᱸ᱾ ᱮᱭ ᱠᱟᱱᱟ ᱤᱭᱟᱹ᱾ ᱟᱫᱚ ᱚᱱᱟ ᱞᱮᱠᱟᱛᱮ ᱟᱞᱮ ᱥᱟᱶ ᱫᱚ, ᱟᱞᱮ ᱫᱚ ᱩᱱᱠᱩ ᱫᱚ ᱠᱷᱩᱵ ᱠᱚ ᱨᱮᱥᱯᱮᱠᱴ ᱞᱮᱜᱮᱭᱟ᱾ ᱟᱞᱮ ᱥᱟᱶ ᱵᱟᱠᱚ ᱨᱚᱲᱟ᱾ ᱟᱪᱪᱷᱟ, ᱟᱪᱪᱷᱟ᱾ ᱟᱨ ᱱᱚᱣᱟ ᱮᱞᱟᱠᱟ ᱨᱮᱦᱚᱸ ᱵᱟᱲᱟᱭᱟᱠᱚ᱾ ᱟᱨ ᱱᱚᱜᱼᱚᱭ ᱡᱮ 16 ᱢᱩᱡᱟᱹ, ᱚᱱᱟ ᱫᱚ ᱢᱟᱱᱮ ᱳᱞᱰᱮᱥᱴ ᱟᱹᱛᱩ ᱠᱟᱱᱟ᱾ ᱦᱩᱭ ᱠᱟᱱᱟ᱾ ᱱᱚᱰᱮ ᱫᱚ ᱦᱩᱭᱩᱜ ᱠᱟᱱᱟ ᱠᱟᱛᱷᱟ, ᱮᱴᱟᱜ ᱟᱹᱛᱩ ᱛᱮᱠᱚ ᱫᱚ ᱵᱟᱝ ᱛᱟᱦᱮᱸ ᱠᱟᱱᱟ᱾ ᱟᱪᱪᱷᱟ, ᱟᱪᱪᱷᱟ᱾ ᱮᱴᱟᱜ ᱟᱹᱛᱩ ᱢᱟᱱᱮ ᱫᱤᱠᱩ ᱫᱚ ᱵᱟᱠᱚ ᱛᱟᱦᱮᱸ ᱠᱟᱱᱟ᱾ ᱟᱨ ᱚᱱᱟ ᱜᱮ ᱚᱱᱟ ᱵᱳᱭᱥᱤᱥᱴᱚ᱾ ᱟᱨ ᱱᱚᱣᱟ ᱫᱤᱥᱚᱢ ᱨᱮᱱᱟᱜ ᱢᱤᱫᱴᱟᱝ ᱵᱤᱥᱮᱥ ᱵᱳᱭᱥᱤᱥᱴᱚ ᱦᱩᱭᱩᱜ ᱠᱟᱱᱟ, ᱱᱚᱣᱟ ᱱᱩᱭ ᱥᱟᱞᱵᱷᱩᱢ ᱨᱮ ᱛᱤᱱ ᱢᱟᱨᱟᱝ ᱛᱮ ᱢᱮᱱᱟᱭᱟ᱾ ᱦᱮᱸ, ᱩᱱ ᱢᱟᱨᱟᱝ ᱫᱚ ᱦᱩᱭᱩᱜ ᱠᱟᱱᱟ, ᱱᱩᱭ ᱫᱚ ᱠᱟᱞ ᱨᱩᱯ ᱛᱮ ᱢᱮᱱᱟᱭᱟ᱾ ᱚᱱᱟ ᱫᱚ ᱵᱚᱸᱜᱟ ᱠᱟᱛᱷᱟᱧ ᱞᱟᱹᱭ ᱫᱟᱲᱮᱭᱟᱜ ᱠᱟᱱᱟ᱾ ᱟᱪᱪᱷᱟ᱾ ᱮᱴᱟᱜ ᱠᱚ ᱦᱟᱱᱠᱩ ᱦᱮᱸᱫᱮ ᱠᱚ ᱵᱟᱠᱚ ᱛᱟᱦᱮᱱᱟ᱾ ᱚ, ᱟᱪᱪᱷᱟ, ᱟᱪᱪᱷᱟ, ᱟᱪᱪᱷᱟ᱾ ᱴᱷᱤᱠ ᱠᱟᱱᱟ᱾ ᱟᱨ ᱟᱹᱰᱤ ᱜᱩᱱᱤ ᱯᱷᱩᱱᱤ ᱠᱚ ᱟᱹᱜᱩ ᱠᱚᱣᱟ, ᱚᱱᱟ ᱫᱚ ᱵᱟᱠᱚ ᱨᱟᱠᱟᱵᱼᱟ᱾ ᱚ, ᱟᱪᱪᱷᱟ, ᱟᱪᱪᱷᱟ᱾ ᱱᱚᱣᱟ ᱢᱤᱫᱴᱟᱝ ᱚᱞᱚᱠᱤᱠ ᱡᱤᱱᱤᱥ ᱱᱚᱰᱮ ᱢᱮᱱᱟᱜᱼᱟ᱾ ᱦᱮᱸ, ᱦᱮᱸ᱾ ᱟᱨ ᱱᱚᱰᱮ ᱜᱮ ᱦᱩᱭᱩᱜ ᱠᱟᱱᱟ ᱠᱟᱛᱷᱟ, ᱱᱩᱱ ᱢᱟᱨᱟᱝ ᱡᱟᱦᱨᱟ ᱢᱮᱱᱟᱜᱼᱟ ᱟᱹᱫᱤᱵᱟᱹᱥᱤ ᱠᱚᱣᱟᱜ, ᱡᱟᱦᱟᱸ ᱦᱩᱭᱩᱜ ᱠᱟᱱᱟ ᱠᱟᱛᱷᱟ ᱵᱟᱠᱚ ᱯᱟᱹᱴᱩᱵ ᱫᱟᱲᱮ ᱟᱠᱟᱫ ᱵᱚᱱᱟ᱾ ᱱᱚᱰᱮ ᱠᱚ ᱤᱭᱟᱹ ᱞᱮᱠᱷᱟᱱ ᱛᱮ ᱵᱤᱥᱥᱚ ᱦᱤᱱᱫᱩ ᱯᱚᱨᱤᱥᱚᱫ ᱱᱚᱣᱟ ᱦᱚᱸᱠᱚ ᱫᱚᱠᱷᱚᱞ ᱫᱟᱲᱮ ᱠᱮᱭᱟ, ᱠᱤᱱᱛᱩ ᱵᱟᱝ ᱜᱟᱱᱚᱜᱼᱟ᱾ ᱮ ᱠᱟᱱᱟ ᱚᱱᱠᱟᱱᱟᱜ ᱜᱷᱚᱴᱚᱱᱟ ᱜᱷᱚᱴᱟᱣ ᱞᱮᱱᱟ ᱞᱟᱞᱩ᱾ ᱱᱚᱰᱮ ᱮ ᱠᱟᱱᱟ ᱚᱱᱟ ᱥᱤᱞᱫᱟᱹ ᱦᱟᱴ ᱥᱩᱨ ᱨᱮ ᱡᱟᱦᱟᱸ ᱯᱮ ᱪᱟᱞᱟᱜ ᱠᱟᱱ ᱢᱤᱫᱴᱟᱝ ᱤᱭᱟᱹ ᱢᱮᱱᱟᱜᱼᱟ, ᱵᱚᱸᱜᱟ ᱛᱷᱟᱱ ᱢᱮᱱᱟᱜᱼᱟ, ᱚᱸᱰᱮ ᱫᱚ ᱢᱚᱱᱫᱤᱨ ᱵᱟᱝ ᱜᱟᱱᱚᱜᱼᱟ᱾ ᱢᱤᱫᱴᱟᱝ ᱥᱟᱫᱷᱩᱭ ᱦᱮᱡ ᱞᱮᱱᱟ, ᱮᱭ ᱠᱟᱱᱟ ᱠᱟᱛᱷᱟ᱾ ᱩᱱᱤ ᱦᱚᱸᱭ ᱪᱮᱥᱴᱟ ᱞᱮᱫ ᱛᱟᱦᱮᱸᱜᱼᱟ, ᱥᱤᱞᱫᱟᱹ ᱨᱮ 7 ᱫᱤᱱ ᱥᱮᱸᱜᱮᱞ ᱫᱷᱚᱨᱟᱣ ᱞᱮᱱᱟ᱾ 7 ᱫᱤᱱ ᱥᱮᱸᱜᱮᱞ ᱛᱟᱦᱮᱸ ᱠᱟᱱᱟ, ᱟᱨ ᱢᱮᱫᱽᱱᱤᱯᱩᱨ ᱠᱷᱚᱱ ᱦᱮᱡ ᱞᱮᱱᱟ, ᱛᱟᱦᱮᱸ ᱠᱟᱱᱟ ᱫᱚᱢᱠᱚᱞ ᱠᱚ ᱦᱮᱡ ᱞᱮᱱᱟ᱾ ᱡᱷᱟᱲᱜᱨᱟᱢ ᱨᱮ ᱵᱟᱝ ᱛᱟᱦᱮᱸ ᱠᱟᱱᱟ ᱫᱚᱢᱠᱚᱞ᱾ ᱟᱪᱪᱷᱟ, ᱟᱪᱪᱷᱟ᱾ ᱮᱭ ᱠᱟᱱᱟ, ᱚᱱᱟ ᱫᱚᱠᱚ ᱟᱲᱟᱜ ᱜᱤᱰᱤ ᱠᱟᱫᱟ, ᱵᱟᱠᱤ ᱫᱚᱠᱚ ᱢᱚᱱᱫᱤᱨ ᱟᱠᱟᱫᱟ᱾ ᱢᱚᱱᱫᱤᱨ ᱟᱠᱟᱫᱟ᱾ ᱢᱤᱫᱴᱟᱝ ᱡᱟᱭᱜᱟ ᱢᱮᱱᱟᱜᱼᱟ, ᱚᱸᱰᱮ ᱫᱚ ᱵᱟᱝ ᱜᱟᱱᱚᱜᱼᱟ᱾ ᱮᱭ ᱠᱟᱱᱟ ᱠᱟᱛᱷᱟ᱾ ᱚᱸᱰᱮ ᱫᱚ ᱵᱟᱝ ᱜᱟᱱᱚᱜᱼᱟ᱾ ᱵᱚᱸᱜᱟ ᱵᱩᱨᱩᱭ ᱯᱮ ᱴᱷᱤᱠ ᱜᱮᱭᱟ, ᱠᱤᱱᱛᱩ ᱚᱸᱰᱮ ᱫᱚ ᱵᱟᱝ ᱜᱟᱱᱚᱜᱼᱟ᱾ ᱛᱚ ᱱᱚᱣᱟ ᱫᱚ ᱢᱤᱫᱴᱟᱝ ᱱᱚᱝᱠᱟᱱ ᱡᱟᱭᱜᱟ ᱠᱟᱱᱟ, ᱡᱟᱦᱟᱸ ᱨᱮ ᱦᱩᱭᱩᱜ ᱠᱟᱱᱟ ᱦᱚᱲ, ᱟᱵᱚ ᱫᱚ ᱯᱚᱨᱚᱵᱚᱜ ᱵᱚᱱ ᱥᱚᱨᱚᱵᱚᱜᱼᱟ, ᱡᱟᱦᱟᱸ ᱜᱮ ᱦᱩᱭᱩᱜ, ᱠᱤᱱᱛᱩ ᱚᱱᱟ ᱵᱚᱸᱜᱟ ᱛᱷᱟᱱ ᱫᱚ ᱱᱩᱠᱩ ᱵᱟᱠᱚ ᱨᱟᱠᱟᱵ ᱫᱟᱲᱮᱭᱟᱜᱼᱟ᱾ ᱚ, ᱟᱫᱚ ᱚᱱᱟ ᱠᱟᱛᱷᱟ ᱡᱮᱥᱮᱢ ᱞᱟᱹᱭ ᱠᱮᱫ ᱛᱟᱵᱚᱱᱟ, ᱟᱵᱚᱣᱟᱜ ᱠᱟᱱᱟ᱾ ᱦᱮᱸ᱾ ᱟᱨ ᱥᱟᱹᱨᱤᱜᱮ᱾ ᱦᱮᱸ᱾ ᱢᱮᱱᱠᱷᱟᱱ ᱛᱷᱚᱲᱟ ᱡᱟᱦᱟᱸ ᱛᱤᱦᱤᱧ ᱫᱟᱬᱟ ᱠᱟᱛᱮ ᱚᱸᱰᱮ ᱧᱮᱞᱚᱜ ᱠᱟᱱᱟ ᱥᱮ ᱱᱤᱛ ᱢᱮᱞᱟ ᱞᱮᱠᱟ, ᱦᱮᱸ᱾ ᱦᱚᱲᱟᱜ ᱢᱟ ᱠᱟᱱ ᱜᱮ, ᱟᱵᱚ ᱜᱮᱵᱚᱱ ᱨᱟᱹᱥᱠᱟᱹᱭᱮᱫᱟ, ᱵᱚᱸᱜᱟ ᱵᱩᱨᱩᱜ ᱠᱟᱱᱟ ᱵᱚᱱ, ᱟᱵᱚᱨᱮᱱ ᱵᱚᱸᱜᱟ ᱠᱟᱱᱟᱭ ᱡᱩᱫᱤ ᱵᱚᱱ ᱢᱮᱱᱫᱟ᱾ ᱛᱟᱦᱞᱮ ᱡᱮᱥᱮ ᱱᱤᱛᱚᱜ ᱮᱴᱟᱜ ᱮᱴᱟᱜ ᱡᱟᱭᱜᱟ ᱨᱮ ᱞᱟᱹᱲᱦᱟᱹᱭ ᱠᱟᱱᱟ ᱠᱚ, ᱢᱟᱱᱮ ᱦᱤᱱᱫᱩ ᱢᱩᱥᱚᱞᱢᱟᱱ, ᱢᱚᱥᱡᱤᱫ ᱠᱚ ᱢᱮᱱᱫᱟ ᱦᱤᱱᱫᱩ ᱟᱞᱮᱭᱟᱜ ᱠᱟᱱᱟ, ᱦᱮᱸ, ᱦᱮᱸ᱾ ᱛᱚ ᱱᱩᱠᱩ ᱠᱚ ᱢᱮᱱᱫᱟ ᱟᱞᱮᱭᱟᱜ ᱠᱟᱱᱟ᱾ ᱛᱚ ᱚᱸᱰᱮ ᱯᱩᱨᱟᱛᱚᱛᱛᱚ ᱵᱤᱵᱷᱟᱜᱽ ᱮ ᱡᱟᱸᱪ ᱫᱟ, ᱩᱱ ᱥᱮᱫᱟᱭ ᱨᱮ ᱚᱠᱚᱭ ᱛᱟᱦᱮᱸ ᱞᱮᱱᱟ, ᱱᱩᱭ ᱢᱮᱱᱫᱟ ᱦᱟᱹᱱᱤ ᱚᱱᱟ ᱨᱟᱹᱯᱩᱫ ᱠᱟᱛᱮ ᱟᱭᱟᱜ ᱜᱩᱢᱵᱟᱫ ᱮ ᱵᱮᱱᱟᱣ ᱠᱮᱫᱟ, ᱛᱚ ᱱᱩᱭ ᱱᱚᱝᱠᱟ ᱠᱮᱫᱟ᱾ ᱛᱚ ᱱᱚᱣᱟ ᱴᱟᱺᱰᱤ ᱨᱮᱢᱟ ᱟᱵᱚᱣᱟᱜ ᱪᱮᱫ ᱱᱤᱥᱟᱱ ᱦᱚᱸ ᱵᱟᱹᱱᱩᱜ ᱛᱟᱵᱚᱱ ᱱᱤᱛᱚᱜ᱾ ᱟᱫᱚ ᱦᱩᱭ ᱫᱟᱲᱮᱭᱟᱜᱼᱟ ᱵᱚᱱ ᱟᱵᱚ ᱯᱨᱟᱠᱨᱤᱛᱤᱠ ᱯᱩᱡᱟᱨᱤ ᱠᱟᱱᱟ ᱵᱚᱱ᱾ ᱯᱩᱡᱟᱨᱤ᱾ ᱦᱮᱸ, ᱚᱱᱟᱛᱮ ᱵᱟᱹᱱᱩᱜ ᱛᱟᱵᱚᱱᱟ᱾ ᱢᱮᱱᱠᱷᱟᱱ ᱜᱟᱯᱟ ᱫᱤᱱ ᱢᱟ ᱥᱚᱨᱠᱟᱨᱟᱜ ᱡᱟᱦᱟᱸ ᱥᱚᱲᱭᱚᱱᱛᱨᱚ ᱠᱟᱱᱟ, ᱚᱸᱰᱮ ᱡᱟᱦᱟᱱᱟᱜ ᱜᱮ ᱯᱷᱮᱠᱴᱨᱤ ᱵᱮᱱᱟᱣ ᱫᱟᱲᱮᱭᱟᱜᱼᱟ, ᱚᱱᱟ ᱡᱚᱝᱜᱚᱞ ᱞᱟᱜᱟᱣ ᱫᱟᱲᱮᱭᱟᱜᱼᱟ᱾ ᱛᱚ ᱩᱱ ᱥᱚᱢᱚᱭ ᱪᱮᱫ ᱵᱚᱱ ᱪᱤᱠᱟᱹᱭᱟ? ᱱᱚᱣᱟ ᱫᱚ ᱦᱟᱸᱜ ᱛᱤᱥ ᱛᱚ ᱠᱟᱜᱚᱡᱽ ᱠᱚᱞᱚᱢ ᱨᱮ ᱪᱤᱠᱟᱹ ᱟᱵᱚ ᱚᱞ ᱢᱮᱱᱟᱜᱼᱟ, ᱚᱱᱟ ᱡᱟᱭᱜᱟ ᱟᱵᱚᱣᱟᱜ ᱠᱟᱱᱟ, ᱟᱨ ᱥᱮ ᱚᱱᱠᱟᱱᱟᱜ ᱡᱟᱦᱟᱱᱟᱜ ᱚᱸᱰᱮ ᱪᱮᱫ ᱜᱮᱛᱚ ᱱᱟᱢᱚ ᱱᱤᱥᱟᱱ ᱵᱟᱝ ᱛᱟᱦᱮᱱ ᱛᱟᱵᱚᱱᱟ ᱜᱟᱯᱟ ᱫᱤᱱ, ᱢᱟᱱᱮ ᱡᱚᱠᱷᱚᱱ ᱮᱵᱷᱤᱰᱮᱱᱥ ᱠᱚ ᱯᱟᱸᱡᱟᱭᱟ᱾ ᱮᱵᱷᱤᱰᱮᱱᱥ ᱠᱚ ᱯᱟᱸᱡᱟᱭᱟ᱾ ᱟᱨ ᱱᱤᱛᱚᱜ ᱡᱟᱦᱟᱸ ᱵᱚᱛᱚᱨ ᱵᱩᱡᱷᱟᱹᱜ ᱠᱟᱱᱟ, ᱯᱮᱯᱟᱨ ᱨᱤᱯᱳᱨᱴᱤᱝ ᱦᱩᱭᱩᱜ ᱠᱟᱱᱟ ᱠᱟᱛᱷᱟ, ᱡᱟ ᱠᱚ ᱚᱞ ᱮᱫᱟ, ᱚᱸᱰᱮ ᱟᱹᱫᱤᱵᱟᱹᱥᱤ ᱠᱟᱛᱷᱟ ᱚᱞ ᱦᱚᱸ ᱵᱟᱠᱚ ᱮᱵᱷᱮᱱ ᱠᱟᱱᱟ᱾ ᱦᱳᱭ, ᱦᱳᱭ᱾ ᱚᱞ ᱟᱠᱟᱫᱟ ᱠᱚ ᱦᱩᱭᱩᱜ ᱠᱟᱱᱟ ᱠᱟᱛᱷᱟ ᱨᱤᱯᱳᱨᱴᱤᱝ ᱨᱮ, ᱚᱵᱨᱟᱦᱢᱚᱱᱨᱟ ᱯᱩᱡᱟ ᱠᱚᱨᱮ᱾ ᱟᱨᱮ ᱚᱵᱨᱟᱦᱢᱚᱱ ᱛᱚ ᱦᱩᱭᱩᱜ ᱠᱟᱱᱟ ᱠᱚ ᱚᱱᱮᱠᱮᱭ ᱦᱚᱛᱮ ᱯᱟᱨᱮ᱾ ᱢᱩᱪᱤ ᱢᱮᱥᱚ ᱰᱚᱢᱚ ᱮᱨᱟ ᱛᱚ ᱦᱚᱛᱮ, ᱦᱮᱸ, ᱮᱠᱫᱚᱢ, ᱮᱠᱫᱚᱢ᱾ ᱦᱮᱸ, ᱱᱚᱰᱮ ᱢᱤᱫᱴᱟᱝ ᱟᱹᱰᱤ ᱢᱟᱨᱟᱝ ᱨᱚᱦᱚᱥᱭᱚ ᱢᱮᱱᱟᱜᱼᱟ᱾ ᱮᱵᱚᱝ ᱨᱤᱥᱮᱱᱴᱞᱤ ᱟᱵᱚ ᱡᱚᱠᱷᱚᱱ ᱯᱮ ᱦᱮᱡ ᱟᱠᱟᱱᱟ, ᱵᱟᱲᱟᱭ ᱟᱠᱟᱫ ᱛᱟᱵᱚᱱ ᱯᱮ, ᱱᱚᱣᱟ ᱫᱚ ᱢᱤᱫᱴᱟᱝ ᱵᱤᱨᱚᱞ ᱜᱷᱚᱴᱚᱱᱟ ᱠᱟᱱᱟ᱾ ᱚᱱᱟ ᱞᱟᱹᱜᱤᱫ ᱛᱮᱦᱮᱧ ᱞᱮ ᱪᱟᱞᱟᱣ ᱞᱮᱱᱟ ᱮᱵᱚᱝ ᱟᱞᱮ ᱞᱮ ᱫᱩᱲᱩᱵ ᱟᱠᱟᱱᱟ ᱦᱚᱞᱟ, ᱠᱟᱢᱟᱨᱵᱟᱸᱫᱷᱤ 16 ᱢᱚᱡᱮ ᱢᱟᱹᱡᱷᱤ ᱠᱚᱛᱮ, ᱪᱮᱫ ᱦᱩᱭᱩᱜ ᱛᱟᱵᱚᱱᱟ? ᱠᱟᱨᱚᱱ ᱵᱚᱸᱜᱟ ᱢᱩᱠᱷᱟᱹᱱ ᱡᱟᱦᱟᱸ ᱛᱟᱦᱮᱸ ᱠᱟᱱ ᱛᱟᱭᱟ, ᱚᱱᱟ ᱫᱚ ᱠᱩᱢᱵᱽᱲᱩ ᱟᱠᱟᱱᱟ᱾ ᱦᱮᱸ, ᱚᱱᱟ ᱠᱟᱛᱷᱟ ᱨᱮᱜᱮ ᱠᱩᱢᱵᱽᱲᱩ ᱦᱩᱭ ᱠᱟᱱ ᱛᱟᱦᱮᱸᱱᱟ᱾ ᱦᱮᱸ, ᱦᱮᱸ᱾ ᱮᱵᱚᱝ ᱠᱩᱢᱵᱽᱲᱩᱜ ᱠᱟᱱᱟ ᱪᱮᱫᱟᱜ? ᱮᱱ ᱦᱤᱞᱳᱜ ᱟᱹᱰᱤ ᱦᱚᱲ ᱠᱚ ᱪᱟᱞᱟᱣ ᱠᱟᱱᱟ, ᱤᱧ ᱦᱚᱸᱧ ᱛᱟᱦᱮᱸ ᱠᱟᱱ ᱜᱮᱭᱟ᱾ ᱟᱫᱚᱧ ᱞᱟᱹᱭ, ᱟᱨᱮ ᱵᱷᱟᱭ, ᱮᱠᱷᱚᱱ ᱡᱟ ᱪᱚᱞᱪᱷᱮ, ᱪᱟᱨᱫᱤᱠᱮ ᱦᱩᱭᱩᱜ ᱠᱟᱱᱟ ᱠᱟᱛᱷᱟ, ᱮᱭ ᱫᱷᱚᱨᱢᱮᱨ ᱱᱟᱢᱮ ᱱᱟᱱᱟ ᱨᱚᱠᱚᱢ ᱪᱤৎᱠᱟᱨ, ᱪᱮᱸᱪᱟᱢᱮᱪᱤ, ᱜᱚᱱᱰᱚᱜᱳᱞ, ᱮᱭ ᱠᱟᱱᱟ, কে কি করছে না কিছু কিছু বোঝাও যাচ্ছে না এখানে। ᱠᱟᱨᱚᱱ ᱱᱚᱣᱟ ᱫᱚ ᱠᱤᱱᱛᱩ ᱚᱠᱚᱭ ᱡᱮ ᱚᱠᱟ ᱞᱮᱠᱟᱛᱮ ᱪᱮᱫ ᱠᱚ ᱪᱤᱠᱟᱹᱭᱮᱫᱟ ᱵᱟᱝ ᱞᱟᱹᱭᱚᱜ ᱠᱟᱱᱟ᱾ ᱛᱟᱦᱞᱮ ᱱᱚᱝᱠᱟ ᱛᱚ ᱦᱩᱭᱩᱜᱼᱟ, ᱟᱹᱛᱠᱤᱨ ᱠᱮᱫᱮ ᱠᱚ, ᱯᱷᱤᱨ ᱫᱷᱤᱨᱮ ᱫᱷᱤᱨᱮ ᱚᱱᱟ ᱠᱚ ᱚᱪᱚᱜ ᱠᱮᱫ ᱜᱮ, ᱫᱷᱤᱨᱮ ᱦᱚᱸᱠᱚ ᱠᱩᱴᱩᱢ ᱤᱫᱤ ᱠᱮᱫ ᱜᱮ᱾ ᱦᱮᱸ᱾ ᱛᱟᱦᱞᱮ ᱢᱟ ᱪᱟᱵᱟᱭᱮᱱ ᱛᱟᱵᱚᱱ ᱛᱚ᱾ ᱪᱟᱵᱟᱭᱮᱱᱟ᱾ ᱠᱷᱟᱹᱞᱤ ᱩᱱᱤᱭᱟᱜ ᱡᱮᱴᱩᱠᱩ ᱡᱟᱭᱜᱟ, ᱮᱵᱚᱝ ᱚᱱᱟ ᱦᱚᱸ ᱦᱩᱭᱩᱜ ᱠᱟᱱᱟ ᱠᱟᱛᱷᱟ, ᱟᱞᱮ ᱠᱷᱩᱵ ᱥᱚᱝᱠᱚᱭ, ᱢᱟᱱᱮ ᱡᱟᱭᱜᱟ ᱵᱟᱫ ᱛᱮ, ᱚᱱᱟ ᱦᱩᱭᱩᱜ ᱠᱟᱱᱟ ᱠᱨᱚᱢᱚᱥᱚ ᱟᱹᱰᱤ ᱟᱠᱷᱨᱤᱧ ᱟᱠᱟᱱᱟ᱾ ᱦᱮᱸ᱾ ᱮᱵᱚᱝ ᱚᱱᱟ ᱡᱚᱠᱷᱚᱱ ᱟᱵᱚ ᱢᱤᱫᱴᱟᱝ ᱟᱹᱰᱤ ᱢᱟᱨᱟᱝ ᱯᱷᱮᱞᱤᱭᱟᱨ ᱦᱩᱭ ᱠᱟᱱᱟ᱾ ᱱᱚᱣᱟ ᱫᱚ ᱟᱵᱚ ᱦᱚᱲᱟᱜ ᱢᱤᱫᱴᱟᱝ ᱵᱷᱩᱞ ᱵᱩᱡᱷᱟᱹᱵᱩᱡᱷᱤ ᱦᱩᱭ ᱠᱟᱱᱟ, ᱠᱤᱪᱷᱩ ᱠᱚ ᱟᱯᱚᱛᱛᱤ ᱠᱟᱫᱟ, ᱦᱩᱭ ᱠᱟᱱᱟ, ᱠᱤᱱᱛᱩ ᱠᱷᱳᱞᱟ ᱠᱷᱩᱞᱤ ᱟᱯᱚᱛᱛᱤ ᱠᱷᱟᱱ ᱟᱨ ᱵᱷᱟᱜᱮ ᱦᱩᱭ ᱠᱚᱜᱼᱟ᱾ ᱠᱤᱱᱛᱩ ᱱᱚᱰᱮ ᱫᱚ ᱦᱩᱭ ᱠᱟᱱᱟ, ᱡᱟᱨ ᱡᱚᱱᱱᱚ ᱜᱮ ᱠᱤᱪᱷᱩ ᱟᱝᱥᱤᱠ ᱦᱩᱭ ᱠᱟᱱᱟ ᱠᱟᱛᱷᱟ ᱢᱤᱫᱴᱟᱝ, ᱱᱚᱰᱮ ᱛᱤᱵᱨᱚ ᱵᱟᱝ ᱨᱮᱦᱚᱸ, ᱠᱤᱱᱛᱩ ᱵᱷᱤᱛᱨᱤ ᱛᱮ ᱟᱞᱮᱭᱟᱜ ᱢᱤᱫᱴᱟᱝ ᱢᱚᱛᱚᱵᱷᱮᱫ ᱢᱮᱱᱟᱜᱼᱟ, ᱢᱟᱹᱡᱷᱤ ᱯᱟᱨᱜᱟᱱᱟ ᱞᱳᱠᱟᱞ ᱟᱨᱠᱤ᱾ ᱡᱚᱛᱚ ᱫᱚ ᱵᱟᱝᱟ, ᱠᱷᱟᱹᱞᱤ ᱥᱤᱞᱫᱟᱹ ᱞᱳᱠᱟᱞ ᱜᱮ᱾ ᱱᱩᱠᱩ ᱠᱤᱱᱛᱩ ᱦᱩᱭᱩᱜ ᱠᱟᱱᱟ ᱠᱟᱛᱷᱟ, ᱚᱱᱮ ᱡᱮ ᱢᱤᱫᱴᱟᱝ 2.5 ᱠᱳᱴᱤ ᱴᱟᱠᱟ ᱨᱮᱱᱟᱜ ᱢᱤᱫᱴᱟᱝ ᱥᱮᱝᱥᱚᱱ ᱛᱟᱦᱮᱸ ᱠᱟᱱᱟ᱾ ᱟᱪᱪᱷᱟ᱾ ᱮᱭ ᱠᱟᱱᱟ ᱩᱢᱟ ᱥᱚᱨᱮᱱᱟᱜ᱾ ᱟᱫᱚ ᱪᱮᱫ ᱵᱮᱱᱟᱣ? ᱚᱱᱟ ᱵᱮᱱᱟᱣ ᱨᱮᱱᱟᱜ ᱡᱷᱚᱛᱚ ᱜᱮ ᱛᱟᱦᱮᱸ ᱠᱟᱱᱟ, ᱟᱪᱪᱷᱟ᱾ ᱥᱠᱤᱢ ᱜᱮ ᱛᱟᱦᱮᱸ ᱠᱟᱱᱟ᱾ ᱦᱮᱸ, ᱦᱮᱸ᱾ ᱮᱭ ᱠᱟᱱᱟ, ᱚᱱᱟ ᱦᱩᱭ ᱞᱮᱱᱠᱷᱟᱱ ᱫᱚ ᱱᱚᱣᱟ ᱫᱚ ᱮᱥᱴᱟᱵᱞᱤᱥ ᱦᱩᱭ ᱠᱚᱜ ᱛᱟᱵᱚᱱᱟ᱾ ᱮᱵᱚᱝ ᱚᱸᱰᱮ ᱥᱟᱫᱷᱩ ᱨᱟᱢᱪᱟᱸᱫᱽ ᱢᱮᱢᱳᱨᱤᱭᱟᱞ, ᱢᱟᱱᱮ ᱞᱟᱭᱵᱨᱮᱨᱤ, ᱟᱨ ᱢᱤᱫᱴᱟᱝ ᱠᱚᱢᱤᱴᱤ ᱦᱚᱞ, ᱚᱱᱟ ᱠᱚ ᱛᱟᱦᱮᱸ ᱠᱟᱱᱟ᱾ ᱜᱷᱟᱴ ᱦᱩᱭᱩᱜ ᱠᱟᱱᱟ ᱠᱚ, ᱛᱚᱞ ᱛᱚ ᱦᱩᱭ ᱠᱚᱜᱼᱟ, ᱤᱱᱰᱳᱨ ᱡᱷᱚᱛᱚ ᱦᱩᱭ ᱠᱚᱜᱼᱟ᱾ ᱚᱱᱟ ᱩᱱ ᱡᱚᱠᱷᱟ ᱮᱱᱟᱞᱢᱮᱱᱴ ᱦᱩᱭᱱᱟ ᱰᱤᱮᱢ ᱴᱷᱮᱡ, ᱡᱟᱦᱟᱸ ᱠᱚ ᱦᱳᱞᱰ ᱫᱟ ᱡᱟᱭᱜᱟ, ᱡᱷᱚᱛᱚ ᱞᱮ ᱚᱪᱚᱜ ᱦᱚᱪᱚ ᱠᱮᱫ ᱠᱚᱣᱟ᱾ ᱠᱤᱱᱛᱩ ᱚᱱᱮ ᱡᱮ ᱜᱚᱱᱰᱚᱜᱳᱞ ᱥᱮᱴᱮᱨ ᱮᱱᱟ, ᱮ ᱠᱟᱱᱟ, ᱟᱵᱚ ᱚᱱᱟ ᱦᱚᱲ ᱜᱮᱠᱚ ᱵᱤᱨᱳᱫᱷ ᱟᱠᱟᱫᱟ ᱵᱮᱥᱤ, ᱫᱤᱠᱩ ᱫᱚ ᱩᱱᱟᱹᱜ ᱵᱟᱠᱚ ᱠᱚᱨᱟᱣ ᱟᱠᱟᱫᱟ, ᱡᱟᱨ ᱡᱚᱱᱱᱚ ᱱᱟᱠᱤ ᱪᱟᱞᱟᱜ ᱠᱟᱱ ᱛᱟᱵᱚᱱᱟ᱾ ᱚᱱᱟ ᱫᱚ ᱟᱨᱚ ᱵᱟᱹᱲᱤᱡ ᱥᱮᱫ ᱪᱟᱞᱟᱜ ᱠᱟᱱᱟ᱾ ᱮᱵᱚᱝ ᱱᱚᱣᱟ ᱫᱚ ᱠᱷᱚᱵᱚᱨ ᱫᱚ ᱦᱩᱭᱩᱜ ᱠᱟᱱᱟ, ᱤᱧ ᱫᱚ ᱟᱝᱥᱤᱠ ᱤᱧ ᱧᱟᱢ ᱠᱮᱫᱟ, ᱠᱤᱱᱛᱩ ᱱᱩᱠᱩ ᱡᱚᱠᱷᱚᱱ ᱫᱟᱜ ᱠᱚ ᱫᱩᱞ ᱫᱚᱠᱚ ᱪᱤᱠᱟᱹᱭᱮᱫᱟ, ᱚᱱᱟ ᱫᱚ ᱦᱩᱭᱩᱜ ᱠᱟᱱᱟ, ᱚᱸᱰᱮ ᱫᱚ ᱫᱟᱜ ᱚᱱᱮ ᱛᱚ ᱱᱚᱣᱟ ᱯᱩᱠᱷᱨᱤ ᱠᱷᱚᱱ ᱫᱟᱜ ᱵᱷᱚᱨᱟᱣ ᱛᱮᱠᱚ ᱤᱫᱤᱭᱟ᱾ ᱠᱤᱱᱛᱩ ᱱᱚᱜᱼᱚᱭ ᱡᱮ ᱫᱟᱜ ᱫᱩᱞ ᱢᱟᱱᱮ ᱡᱩᱫᱤ ᱱᱚᱰᱮ ᱦᱩᱭᱩᱜᱼᱟ, ᱛᱟᱦᱚᱞᱮ ᱠᱤᱱᱛᱩ ᱱᱚᱣᱟ ᱫᱚ ᱦᱩᱭᱩᱜ ᱠᱟᱱᱟ ᱢᱤᱫᱴᱟᱝ ᱦᱤᱱᱫᱩᱣᱟᱜ ᱢᱤᱫᱴᱟᱝ ᱤᱭᱟᱹ ᱪᱟᱞᱟᱜ ᱠᱟᱱᱟ, ᱢᱤᱫᱴᱟᱝ ᱱᱚᱣᱟ ᱢᱤᱫᱴᱟᱝ ᱦᱩᱭᱩᱜ ᱠᱟᱱᱟ ᱚᱱᱠᱟᱱᱟᱜ ᱢᱤᱫᱴᱟᱝ ᱢᱳᱴᱤᱵᱷ᱾ ᱚᱱᱟ ᱢᱳᱴᱤᱵᱷ ᱠᱚ ᱚᱱᱟ ᱫᱚᱠᱚ ᱤᱭᱟᱹᱭ ᱫᱟᱠᱚ, ᱠᱷᱟᱹᱲ ᱜᱚᱫ ᱫᱟᱠᱚ, ᱚᱱᱟ ᱴᱷᱤᱠ ᱠᱟᱛᱷᱟ ᱠᱟᱱᱟ᱾ ᱮᱵᱚᱝ ᱚᱱᱚᱛᱤᱵᱤᱞᱚᱢᱵᱮ ᱡᱟᱦᱟᱸ ᱡᱟᱦᱟᱸ ᱵᱚᱱ ᱜᱟᱞᱢᱟᱨᱟᱜ ᱠᱟᱱᱟ, ᱱᱚᱣᱟ ᱫᱚ ᱦᱩᱭᱩᱜ ᱠᱟᱱᱟ ᱚᱛᱤ ᱠᱷᱩᱵ ᱵᱮᱥᱤ ᱫᱚ ᱵᱟᱝ, ᱧᱮᱞ ᱜᱚᱫ ᱟᱵᱚᱱ ᱡᱮ ᱚᱸᱰᱮ ᱢᱤᱫᱴᱟᱝ ᱚᱱᱠᱟᱱᱟᱜ ᱜᱚᱱᱰᱚᱜᱳᱞ ᱫᱚ ᱨᱟᱠᱟᱵ᱾ ᱠᱟᱨᱚᱱ ᱡᱮᱦᱮᱛᱩ ᱱᱩᱠᱩ ᱵᱟᱠᱚ ᱵᱚᱸᱜᱟ ᱫᱟᱲᱮᱭᱟᱜᱼᱟ, ᱮᱭ ᱠᱟᱱᱟ ᱠᱟᱛᱷᱟ᱾ ᱟᱨ ᱱᱩᱠᱩ ᱚᱸᱰᱮ ᱫᱟᱜ ᱠᱚ ᱫᱩᱞ ᱮᱫᱟ᱾ ᱦᱮᱸ, ᱦᱮᱸ᱾ ᱟᱨ ᱫᱟᱜ ᱫᱩᱞ ᱦᱚᱸ ᱠᱤᱱᱛᱩ ᱚᱸᱰᱮ ᱫᱚ ᱦᱩᱭᱩᱜ ᱠᱟᱱᱟ ᱚᱱᱟ ᱥᱤᱥᱴᱮᱢ ᱵᱟᱝ ᱛᱟᱦᱮᱸ ᱠᱟᱱᱟ᱾ ᱮᱵᱚᱝ ᱚᱱᱟ ᱠᱚᱦᱚᱸ ᱠᱟᱛᱷᱟ ᱨᱟᱠᱟᱵ ᱟᱠᱟᱱᱟ᱾ ᱮᱭ ᱠᱟᱱᱟ, ᱟᱞᱮ ᱞᱮ ᱪᱟᱞᱟᱣ ᱮᱱᱟ, ᱡᱟᱦᱟᱸᱭ ᱯᱟᱦᱟᱱ ᱠᱚ ᱴᱷᱮᱡ᱾ ᱯᱟᱦᱟᱱ ᱠᱚ ᱠᱨᱤᱴᱤᱥᱟᱭᱤᱡᱽ ᱨᱮᱠᱚ ᱧᱩᱨᱩ ᱟᱠᱟᱱᱟ᱾ ᱮᱭ ᱠᱟᱱᱟ, ᱟᱫᱚ ᱟᱞᱮ ᱞᱮ ᱢᱮᱛᱟ ᱠᱚ ᱠᱟᱱᱟ, ᱡᱟᱦᱟᱸ ᱟᱞᱮ ᱫᱚᱞᱮ ᱧᱮᱞ ᱟᱹᱜᱩ ᱠᱟᱫᱟ, ᱤᱱᱟᱹ ᱜᱮᱞᱮ ᱞᱟᱹᱭ ᱮᱫᱟ, ᱵᱮᱥᱤ ᱵᱟᱞᱮ ᱞᱟᱹᱭᱟ᱾ ᱟᱨ ᱞᱟᱹᱭ ᱨᱮᱱᱟᱜ ᱫᱚᱨᱠᱟᱨ ᱵᱟᱞᱮ ᱢᱚᱱᱮᱭᱟ᱾ ᱠᱤᱱᱛᱩ ᱡᱟᱦᱟᱸ ᱠᱚ ᱡᱩᱫᱤ ᱟᱯᱮ ᱯᱮ ᱵᱷᱩᱞ ᱵᱷᱟᱞᱟ ᱠᱟᱱᱟ ᱠᱟᱛᱷᱟ, ᱚᱱᱟ ᱫᱚᱞᱮ ᱞᱟᱹᱭ ᱛᱮᱞᱮ ᱵᱟᱫᱽᱫᱷᱚᱜᱼᱟ᱾ ᱟᱫᱚ ᱢᱤᱫ ᱫᱤᱱ ᱞᱟᱹᱲᱦᱟᱹᱭ ᱵᱟᱝ ᱛᱤᱸᱜᱩᱱ ᱛᱟᱵᱚᱱᱟ ᱩᱱᱠᱩ ᱯᱟᱦᱟᱱ ᱥᱟᱶᱛᱟ ᱟᱵᱚᱣᱟᱜ? ᱞᱟᱹᱲᱦᱟᱹᱭ ᱛᱟᱦᱮᱱᱟ, ᱛᱤᱸᱜᱩᱱᱟ, ᱮᱵᱚᱝ ᱯᱟᱦᱟᱱ ᱥᱟᱶᱛᱮ ᱞᱟᱹᱲᱦᱟᱹᱭ ᱦᱩᱭᱩᱜᱼᱟ, ᱮᱵᱚᱝ ᱥᱩᱫᱷᱩ ᱩᱱ ᱫᱚ ᱯᱟᱦᱟᱱ ᱥᱩᱢᱩᱝ ᱫᱚ ᱵᱟᱝᱟ, ᱩᱱ ᱫᱚ ᱡᱟᱦᱟᱸᱭ ᱫᱟᱜ ᱠᱚ ᱫᱩᱞ ᱫᱟ, ᱩᱱᱠᱩ ᱥᱟᱭᱤᱰ ᱠᱚ ᱦᱟᱛᱟᱣᱟ᱾ ᱮᱭ ᱠᱟᱱᱟ ᱠᱟᱛᱷᱟ᱾ ᱮᱵᱚᱝ ᱱᱚᱣᱟ ᱫᱚ ᱚᱱᱠᱟᱱᱟᱜ ᱢᱤᱫᱴᱟᱝ ᱠᱷᱮᱛᱨᱚ ᱥᱮᱫ ᱪᱟᱞᱟᱜ ᱞᱮᱠᱟᱱᱟᱜ ᱢᱤᱫᱴᱟᱝ ᱦᱮᱡ ᱠᱟᱱᱟ, ᱤᱭᱟᱹ ᱨᱮ ᱢᱮᱱᱟᱜᱼᱟ᱾ ᱦᱮᱡ ᱠᱟᱱᱟ᱾ ᱚᱱᱠᱟᱱ ᱢᱤᱫᱴᱟᱝ ᱤᱱᱴᱮᱱᱴ ᱪᱮᱫ ᱠᱚ ᱧᱟᱢ ᱠᱚᱣᱟ ᱞᱮᱠᱟ ᱜᱮ, ᱢᱟᱱᱮ ᱚᱱᱠᱟᱱᱟᱜ ᱟᱦᱣᱟᱞ ᱢᱚᱱᱮ ᱨᱮ ᱦᱮᱡ ᱠᱟᱱᱟ, ᱦᱤᱡᱩᱜ ᱠᱟᱱᱟ᱾ ᱟᱨ ᱡᱩᱫᱤ ᱱᱚᱣᱟ ᱫᱚ ᱫᱟᱜ ᱫᱚ ᱛᱤᱥ ᱦᱚᱸ ᱠᱚ ᱫᱩᱞᱟ, ᱟᱨ ᱪᱮᱫ ᱠᱚ ᱫᱩᱞᱟ ᱱᱚᱰᱮ ᱫᱟᱜ ᱫᱚ, ᱦᱮᱡ ᱠᱟᱱᱟ ᱠᱟᱛᱷᱟ᱾ ᱱᱚᱣᱟ ᱫᱚ ᱚᱱᱟ ᱡᱟᱭᱜᱟ ᱫᱚ ᱵᱟᱝ ᱠᱟᱱᱟ᱾ ᱦᱮᱡ ᱠᱟᱱᱟ᱾ ᱟᱨ ᱚᱱᱟ ᱫᱚ ᱦᱩᱭᱩᱜ ᱠᱟᱱᱟ, ᱱᱤᱛᱚᱜ ᱦᱩᱭᱩᱜ ᱠᱟᱱᱟ ᱵᱷᱟᱜᱮ ᱮᱱᱟ ᱯᱮ, ᱥᱮᱴᱮᱨ ᱛᱟᱵᱚᱱᱟ ᱯᱮ᱾ ᱟᱫᱚ ᱮᱱᱟᱝ ᱫᱚ ᱟᱞᱮ ᱫᱚ ᱮᱴᱟᱜ ᱵᱤᱥᱚᱭ ᱨᱮᱞᱮ ᱪᱟᱞᱟᱣ ᱟᱠᱟᱱᱟ᱾ ᱟᱨ ᱫᱟᱜ ᱫᱩᱞ ᱦᱚᱸ ᱤᱭᱟᱹ ᱫᱟ, ᱠᱤᱱᱛᱩ ᱱᱤᱭᱟᱹ ᱫᱚᱧ ᱧᱮᱞᱮᱫ ᱠᱚᱜᱮ ᱦᱩᱭᱩᱜ ᱠᱟᱱᱟ, ᱟᱨ ᱥᱚᱱᱫᱮᱦᱚ ᱦᱩᱭᱩᱜ ᱠᱟᱱ ᱜᱮᱭᱟ, ᱟᱵᱚ ᱦᱚᱸᱛᱚ ᱱᱚᱣᱟ ᱟᱨᱟᱜ ᱫᱚᱞ ᱨᱮ ᱟᱹᱰᱤ ᱦᱚᱲ ᱜᱤᱫᱽᱨᱟᱹ ᱦᱚᱸᱠᱚ ᱵᱚᱞᱚ ᱜᱚᱫᱚᱜ ᱠᱟᱱᱟ᱾ ᱵᱚᱞᱚ ᱜᱚᱫᱚᱜ ᱠᱟᱱᱟ᱾ ᱠᱩᱲᱤ ᱜᱤᱫᱽᱨᱟᱹ, ᱠᱚᱲᱟ ᱜᱤᱫᱽᱨᱟᱹ᱾ ᱱᱚᱣᱟ ᱫᱚ ᱢᱤᱫᱴᱟᱝ ᱠᱤᱱᱛᱩ ᱤᱭᱟᱹ ᱠᱟᱱᱟ᱾ ᱟᱨ ᱟᱵᱚ ᱡᱩᱫᱤ ᱚᱱᱟ ᱱᱤᱛᱚᱜ ᱫᱚ ᱢᱤᱫᱴᱟᱝ ᱯᱷᱳᱨᱟᱢ ᱵᱟᱭ ᱠᱟᱹᱢᱤ ᱛᱟᱵᱚᱱᱟ, ᱪᱮᱫᱟᱜ ᱵᱟᱭ ᱠᱟᱱᱟ, ᱡᱮᱢᱚᱱ ᱤᱭᱩᱥᱤ ᱪᱮᱛᱟᱱ ᱨᱮ, ᱤᱭᱩᱥᱤ ᱪᱮᱛᱟᱱ ᱨᱮ ᱦᱩᱭᱩᱜ ᱠᱟᱱᱟ ᱢᱤᱫᱴᱟᱝ ᱤᱱᱴᱮᱞᱮᱠᱪᱩᱭᱟᱞ ᱯᱷᱳᱨᱟᱢ ᱠᱤᱝᱵᱟ ᱨᱤᱞᱤᱡᱤᱭᱟᱥ ᱯᱷᱳᱨᱟᱢ, ᱡᱟᱦᱟᱸ ᱜᱮ, ᱩᱱᱠᱩ ᱫᱚ ᱠᱤᱱᱛᱩ ᱢᱚᱛ ᱠᱚ ᱮᱢ ᱮᱫᱟ ᱡᱮ ᱱᱚᱣᱟ ᱫᱚ ᱠᱷᱚᱛᱤᱠᱟᱨᱚᱠ ᱠᱟᱱᱟ, ᱟᱞᱮ ᱵᱟᱞᱮ ᱤᱭᱟᱹᱭᱟ᱾ ᱮᱭ ᱠᱟᱱᱟ᱾ ᱱᱚᱰᱮ ᱦᱩᱭᱩᱜ ᱠᱟᱱᱟ ᱢᱤᱡᱳᱨᱟᱢ ᱨᱮᱱᱟᱜ ᱢᱚᱱᱛᱨᱤ ᱞᱟᱹᱭ ᱠᱮᱫᱟ, ᱵᱟᱝ, ᱤᱭᱟᱹ, ᱫᱟᱨᱡᱤᱞᱤᱝ, ᱤᱭᱟᱹ ᱨᱮ ᱱᱩᱠᱩ ᱠᱚᱫᱚ ᱵᱟᱝ, ᱱᱚᱰᱮ ᱫᱚ ᱵᱟᱝ ᱦᱩᱭᱩᱜᱼᱟ, ᱮᱭ ᱠᱟᱱᱟ᱾ ᱮᱭ ᱠᱟᱱᱟ᱾ ᱟᱨ ᱚᱱᱟ ᱠᱚ ᱢᱚᱛᱚ ᱠᱚ ᱞᱟᱹᱭ ᱩᱛᱟᱹᱨ ᱟᱠᱟᱫ ᱜᱮ, ᱱᱩᱠᱩ ᱤᱭᱟᱹ ᱠᱚ, ᱚᱱᱮ ᱫᱟᱨᱡᱤᱞᱤᱝ ᱨᱮ, ᱫᱟᱨᱡᱤᱞᱤᱝ ᱢᱚᱛᱚ ᱩᱱᱠᱩ ᱫᱚ ᱟᱹᱰᱤ ᱠᱚ ᱠᱷᱮᱪᱲᱟ ᱦᱚᱲ ᱠᱟᱱᱟ ᱠᱚ ᱛᱚ, ᱩᱱᱠᱩ ᱢᱮᱛᱟᱭ ᱠᱟᱱᱟ ᱠᱚ, ᱩᱱᱤ ᱤᱭᱟᱹ ᱛᱤᱸᱜᱩ ᱟᱠᱟᱱ ᱫᱚ ᱵᱤᱡᱮᱯᱤ ᱢᱮᱱᱟᱜ ᱛᱟᱠᱚᱣᱟ, ᱮᱢᱮᱞᱮ᱾ ᱟᱫᱚ ᱩᱱᱤ ᱞᱟᱹᱭ ᱫᱟᱭ, ᱟᱯᱮ ᱯᱮ ᱞᱟᱹᱭ ᱠᱟᱫᱟ, ᱮᱵᱚᱝ ᱟᱞᱮᱭᱟᱜ ᱱᱮᱥ ᱫᱚ ᱫᱟᱹᱵᱤ ᱠᱟᱱ ᱛᱟᱭᱟ ᱥᱤᱠᱥ ᱥᱤᱰᱩᱞ ᱨᱮ, ᱚᱱᱟ ᱦᱩᱭᱩᱜᱼᱟ ᱜᱮᱭᱟ ᱦᱩᱭ ᱠᱟᱱᱟ, ᱠᱤᱱᱛᱩ ᱟᱞᱚᱯᱮ ᱢᱚᱱᱮᱭᱟ ᱡᱮ ᱥᱤᱠᱥ ᱥᱤᱰᱩᱞ ᱦᱩᱭ ᱞᱮᱱᱠᱷᱟᱱ ᱱᱚᱰᱮ ᱟᱨᱟᱜ ᱡᱷᱟᱱᱰᱟ ᱚᱴᱟᱝᱚᱜᱼᱟ, ᱚᱱᱟ ᱵᱟᱝ, ᱵᱟᱝ᱾ ᱞᱟᱹᱭ ᱫᱟᱭ, ᱟᱨᱟᱜ ᱡᱷᱟᱱᱰᱟ ᱫᱚ ᱵᱟᱝ ᱚᱴᱟᱝᱚᱜᱼᱟ, ᱚᱱᱟ ᱫᱚ ᱦᱟᱹᱨᱭᱟᱹᱲ ᱜᱮ ᱛᱟᱦᱮᱱᱟ᱾ ᱞᱟᱹᱭ, ᱤᱧ ᱫᱚ ᱯᱟᱵᱽᱞᱤᱠ ᱨᱤᱯᱨᱮᱡᱮᱱᱴᱮᱴᱤᱵᱷ ᱠᱟᱹᱱᱟᱹᱧ, ᱤᱧ ᱯᱟᱨᱴᱤ ᱨᱮ ᱦᱩᱭ ᱠᱟᱱᱟ᱾ ᱠᱤᱱᱛᱩ ᱤᱧ ᱫᱚ ᱯᱟᱨᱴᱤ ᱢᱟᱱᱮ ᱤᱧ ᱫᱚ ᱦᱩᱭᱩᱜ ᱠᱟᱱᱟ, ᱤᱧ ᱫᱚ ᱯᱟᱨᱴᱤ ᱢᱟᱱᱮ ᱦᱩᱭᱩᱜ ᱠᱟᱱᱟ, ᱤᱧ ᱫᱚ ᱯᱟᱨᱴᱤ ᱫᱚ ᱦᱩᱭᱩᱜ ᱠᱟᱱᱟ, ᱤᱧ ᱫᱚ ᱯᱟᱨᱴᱤ ᱢᱮᱢᱵᱟᱨᱤᱧ ᱦᱩᱭ ᱫᱟᱲᱮᱭᱟᱜᱼᱟ᱾ ᱠᱤᱱᱛᱩ ᱯᱟᱨᱴᱤ ᱨᱮ ᱤᱧ ᱫᱚ ᱯᱟᱵᱽᱞᱤᱠ ᱫᱚᱧ ᱵᱟᱝ ᱠᱟᱱᱟ᱾ ᱯᱟᱵᱽᱞᱤᱠ ᱫᱚ ᱮᱴᱟᱜ ᱦᱚᱲ ᱠᱚ ᱞᱟᱹᱭ ᱠᱟᱱᱟ᱾ ᱩᱱᱠᱩᱣᱟᱜ ᱠᱟᱛᱷᱟᱧ ᱞᱟᱹᱭ ᱮᱫᱟ᱾ ᱦᱮᱸ᱾ ᱡᱟᱭᱦᱳᱠ, ᱱᱚᱜᱼᱚᱭ ᱵᱚᱱ ᱟᱸᱡᱚᱢ ᱠᱮᱫᱮᱭᱟ ᱢᱟᱱᱚᱛᱟᱱ ᱯᱩᱨᱱᱚ ᱪᱚᱱᱫᱨᱚ ᱥᱚᱨᱮᱱ᱾ ᱟᱹᱰᱤ ᱟᱹᱰᱤ ᱥᱟᱨᱦᱟᱣ᱾ ᱡᱚᱛᱚ ᱠᱚ ᱥᱟᱨᱦᱟᱣ ᱛᱟᱵᱚᱱ᱾